ᱢᱟᱥᱮ, ᱢᱟᱥᱮ, ᱢᱟᱥᱮ᱾ ᱴᱷᱮᱞᱟ ᱵᱷᱤᱸᱫᱟᱹᱲ ᱜᱚᱜ ᱠᱟᱜ ᱠᱟᱱᱟ᱾ ᱢᱟᱥᱮ, ᱪᱤᱠᱟ ᱞᱮᱠᱟ ᱠᱤᱪᱨᱤᱡ ᱮᱢ ᱛᱟᱥᱮᱭᱮᱫᱟ? ᱦᱮᱸ? ᱟᱫᱚᱧ ᱛᱟᱥᱮ ᱠᱮᱫ ᱠᱷᱟᱱ ᱫᱚ ᱪᱤᱠᱟᱹᱭᱮᱱᱟ? ᱪᱮᱫ ᱪᱤᱠᱟᱹᱭᱮᱱ ᱛᱟᱢᱟ? ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱟᱢ ᱫᱚ ᱯᱟᱨᱠᱚᱢᱤᱧ ᱤᱫᱤ ᱞᱮᱫᱟ, ᱟᱢ ᱫᱚ ᱚᱸᱰᱮ ᱯᱟᱹᱥᱤ ᱦᱚᱴᱚ ᱠᱟᱹᱫᱤᱧᱟ ᱯᱟᱨᱠᱚᱢ ᱛᱮ᱾ ᱦᱮᱸ? ᱩᱰᱩᱠ ᱵᱟᱹᱧ ᱩᱰᱩᱠ ᱫᱟᱲᱮᱭᱟᱜ ᱠᱟᱱᱟ ᱯᱟᱨᱠᱚᱢ, ᱦᱩᱨᱟᱹ ᱦᱚᱴᱚ ᱟᱹᱫᱤᱧᱟ ᱢᱟᱞᱟ ᱞᱮᱠᱟ᱾ ᱪᱮᱫ ᱠᱟᱱᱟ ᱢᱟᱞᱟ? ᱤᱧᱟᱹᱜ ᱯᱟᱨᱠᱚᱢ ᱨᱮᱢ ᱥᱟᱸᱰᱟ ᱠᱟᱱᱟ, ᱵᱟᱹᱧ ᱦᱩᱨᱟᱹ ᱦᱚᱴᱚ ᱟᱢᱟ, ᱟᱢᱟᱜ ᱨᱮ ᱜᱤᱛᱤᱡ ᱢᱮ᱾ ᱦᱮᱸ? ᱤᱧᱟᱹᱜ ᱨᱮᱫᱚ ᱪᱤᱠᱟᱢ ᱜᱤᱛᱤᱡ ᱠᱟᱱᱟ ᱟᱢ ᱫᱚ? ᱟᱢ ᱦᱚᱸ ᱛᱷᱚᱱᱟ ᱚᱱᱠᱟ ᱜᱮ᱾ ᱦᱮᱸ? ᱟᱢ ᱤᱧᱟᱹᱜ ᱰᱟᱝ ᱨᱮ ᱪᱤᱠᱟ ᱞᱮᱠᱟᱢ ᱟᱹᱜᱩ ᱠᱟᱫᱟ ᱤᱧᱟᱹᱜ ᱫᱟᱹᱨ ᱨᱮ ᱠᱤᱪᱨᱤᱡ? ᱦᱩᱭᱮᱱᱟ᱾ ᱪᱤᱠᱟᱢ ᱦᱩᱭ ᱫᱚ, ᱪᱤᱠᱟᱢ ᱜᱤᱰᱤ ᱠᱟᱛᱮᱧ ᱠᱟᱱᱟ? ᱦᱮᱸ? ᱜᱤᱰᱤ ᱠᱟᱱᱟ? ᱠᱤᱪᱨᱤᱡ ᱮᱢ ᱜᱤᱰᱤ ᱠᱟᱛᱮᱧ ᱠᱟᱱᱟ? ᱠᱤᱪᱨᱤᱡ ᱮᱢ ᱜᱤᱰᱤ ᱠᱟᱛᱮᱧᱟ? ᱦᱮᱸ? ᱠᱤᱪᱨᱤᱡ ᱮᱢ ᱜᱤᱰᱤ ᱠᱟᱛᱮᱧᱟ? ᱪᱮᱫ ᱮᱢ ᱵᱩᱡᱽ ᱠᱮᱫᱟ? ᱪᱮᱫ ᱮᱢ ᱵᱩᱡᱽ ᱠᱮᱫᱟ? ᱮᱠᱫᱚᱢ ᱤᱱᱟᱹ ᱠᱷᱟᱱ ᱥᱤᱠᱤ ᱥᱤᱠᱤ ᱵᱚᱞᱮ᱾ ᱰᱟᱸᱰᱟ ᱠᱚ ᱦᱟᱹᱥᱩᱭᱤᱫᱤᱧ ᱠᱟᱱᱟ᱾ ᱟᱹᱰᱤ ᱦᱟᱹᱥᱩᱭᱤᱫᱤᱧ ᱠᱟᱱᱟ ᱰᱟᱸᱰᱟ ᱠᱚ᱾ ᱛᱮᱦᱮᱧ ᱫᱚ ᱯᱟᱨᱠᱚᱢ ᱨᱮᱧ ᱜᱤᱛᱤᱡᱼᱟ᱾ ᱢᱤᱫᱴᱮᱡ ᱜᱮ ᱛᱟᱞᱮᱭᱟ ᱯᱟᱨᱠᱚᱢ ᱦᱚᱸ, ᱟᱨ ᱤᱧᱟᱹᱜ ᱛᱟᱦᱮᱸ ᱮᱨᱟ ᱦᱚᱸ ᱚᱱᱠᱟ ᱜᱤᱧ ᱧᱮᱞ ᱟᱠᱟᱫᱮᱭᱟ ᱱᱟᱦᱟᱜ᱾ ᱟᱫᱚ ᱱᱟᱦᱟᱜ ᱪᱮᱫ ᱪᱚᱭ ᱢᱤᱛᱟᱹᱧ ᱱᱟᱦᱟᱜ᱾ ᱵᱟᱝ, ᱛᱮᱦᱮᱧ ᱫᱚ ᱢᱮᱛᱟᱭᱟᱹᱧ, "ᱮ ᱵᱤᱴᱤ, ᱛᱮᱦᱮᱧ ᱫᱚ ᱤᱧ ᱜᱤᱛᱤᱡ ᱦᱚᱪᱚᱣᱟᱹᱧ ᱢᱮ, ᱟᱹᱰᱤ ᱰᱷᱮᱨ ᱜᱮ ᱵᱟᱝ ᱢᱚᱡᱽ ᱤᱧ ᱟᱹᱭᱠᱟᱹᱣᱮᱫ ᱠᱟᱱᱟ᱾ ᱵᱟᱝ ᱫᱚ ᱱᱟᱦᱟᱜ ᱫᱤᱱ ᱠᱟᱱ, ᱵᱟᱝ ᱫᱚ ᱪᱮᱫ ᱠᱟᱱ ᱱᱟᱦᱟᱜ, ᱚᱱᱠᱟ ᱫᱷᱟᱨᱟ ᱜᱤᱧ ᱟᱹᱭᱠᱟᱹᱣᱮᱫ ᱠᱟᱱᱟ᱾" ᱟᱨᱮ, ᱟᱨᱮ, ᱟᱨ ᱵᱟᱵᱟ ᱦᱚᱲ ᱦᱚᱸ ᱵᱟᱹᱠᱤᱱ ᱟᱸᱡᱚᱢᱟ᱾ ᱟᱨ ᱢᱤᱫᱴᱮᱡ ᱜᱮ ᱛᱟᱞᱮᱭᱟ ᱯᱟᱨᱠᱚᱢ, ᱚᱱᱟ ᱦᱚᱸ ᱵᱷᱩᱜᱟᱹᱜ ᱜᱮ ᱛᱟᱞᱮᱭᱟ᱾ ᱢᱩᱥᱠᱤᱞ ᱜᱮᱢ ᱟᱹᱭᱠᱟᱹᱣᱟ, ᱟᱸᱡᱚᱢ ᱜᱮ ᱵᱟᱹᱠᱤᱱ ᱟᱸᱡᱚᱢᱟ᱾ ᱟᱨ ᱵᱟᱱᱟ ᱦᱚᱲ ᱦᱚᱸ ᱱᱚᱝᱠᱟ ᱢᱮᱱᱟᱜ ᱞᱤᱧᱟ, ᱟᱨ ᱤᱧ ᱢᱟ ᱱᱟᱦᱟᱜ ᱰᱷᱮᱨ ᱛᱮᱫ ᱜᱮ ᱢᱩᱥᱠᱤᱞ ᱧᱚᱜ, ᱡᱟᱹᱛ ᱨᱮ ᱵᱟᱹᱠᱤᱱ ᱟᱸᱡᱚᱢᱟ᱾ ᱯᱟᱨᱠᱚᱢ ᱡᱩᱛ ᱦᱚᱸ ᱵᱟᱹᱠᱤᱱ ᱟᱸᱡᱚᱢᱟ᱾ ᱚᱱᱟ ᱢᱤᱫᱴᱮᱡ ᱯᱟᱨᱠᱚᱢ ᱫᱚ ᱟᱪᱪᱷᱟ, ᱟᱨᱦᱚᱸ ᱧᱮᱞᱮᱫ ᱞᱤᱧ ᱜᱮᱭᱟ ᱵᱮᱱ, ᱜᱚᱜᱚ ᱦᱚᱲ ᱱᱚᱜᱼᱚ ᱱᱚᱝᱠᱟ ᱢᱮᱱᱟᱜ ᱵᱮᱱ᱾ ᱟᱫᱚ ᱱᱩᱠᱤᱱ ᱫᱚ ᱵᱟᱝ, ᱧᱮᱧᱮᱞ ᱠᱤᱱ ᱥᱮ ᱵᱟᱹᱠᱤᱱ ᱧᱮᱞ᱾ ᱫᱩᱨᱮ ᱫᱩᱨᱮ ᱨᱚᱲ ᱜᱮ ᱵᱟᱹᱠᱤᱱ ᱟᱸᱡᱚᱢᱟ᱾ ᱵᱟᱝ ᱠᱟᱛᱷᱟᱭ ᱵᱚᱞᱮ, ᱱᱚᱝᱠᱟ ᱢᱮᱱᱟᱜ ᱠᱤᱱᱟ, ᱯᱟᱨᱠᱚᱢ ᱫᱮᱱ ᱞᱟᱝ ᱡᱩᱛ ᱠᱟᱜᱼᱟ᱾ ᱵᱟᱦ, ᱩᱠᱩᱨ ᱠᱤᱱ ᱢᱮᱱᱮᱫ ᱠᱟᱱᱟ᱾ ᱢᱟ ᱟᱫᱚ ᱪᱮᱫ ᱞᱮᱠᱟ ᱞᱤᱧ ᱜᱤᱛᱤᱡᱼᱟ ᱚᱱᱟ ᱵᱷᱩᱜᱟᱹᱜ ᱯᱟᱨᱠᱚᱢ ᱨᱮᱫᱚ? ᱤᱧ ᱦᱚᱸ ᱪᱮᱫ ᱞᱮᱠᱟᱧ ᱜᱤᱛᱤᱡᱼᱟ? ᱟᱨ ᱢᱤᱫᱴᱮᱡ ᱜᱮᱭᱟ ᱮᱱᱛᱮ᱾ ᱟᱨ ᱩᱱᱤ ᱦᱚᱸ ᱪᱮᱫ ᱞᱮᱠᱟᱭ ᱜᱤᱛᱤᱡᱼᱟ? ᱟᱹᱰᱤ ᱢᱩᱥᱠᱤᱞ, ᱟᱹᱰᱤ ᱢᱩᱥᱠᱤᱞ ᱞᱤᱧ ᱧᱮᱞᱮᱫ ᱠᱤᱱᱟ ᱱᱩᱠᱤᱱ ᱫᱚ᱾ ᱛᱤᱦᱤᱧ ᱫᱚ ᱤᱧ ᱫᱚ ᱤᱧ ᱜᱤᱧ ᱜᱤᱛᱤᱡᱼᱟ᱾ ᱰᱷᱮᱨ ᱜᱮ ᱢᱚᱡᱽ ᱵᱟᱹᱧ ᱟᱹᱭᱠᱟᱹᱣᱮᱫ ᱠᱟᱱᱟ ᱮᱱᱛᱮ᱾ ᱠᱟᱹᱴᱤᱡ ᱡᱚᱜ ᱵᱟᱲᱟ ᱠᱟᱜ ᱞᱮᱜᱮ᱾ ᱪᱚᱴ ᱪᱚᱴᱤᱧ ᱡᱚᱜᱟ᱾ ᱵᱩᱜᱤᱛᱮ ᱤᱸᱜᱩᱜ ᱵᱟᱲᱟᱭ ᱦᱚᱸ ᱠᱚᱥᱴᱚ ᱜᱤᱧ ᱟᱹᱭᱠᱟᱹᱣ ᱮᱫᱟ᱾ ᱱᱚᱜᱼᱚ ᱱᱚᱝᱠᱟ ᱱᱤᱝᱠᱟᱱ ᱦᱚᱲ ᱫᱚ ᱮᱱᱛᱮ ᱢᱚᱡᱽ ᱦᱚᱲ ᱞᱮᱠᱟ ᱫᱚᱢ ᱡᱚᱜ ᱫᱟᱲᱮᱭᱟᱜᱼᱟ, ᱚᱱᱟᱛᱮ ᱪᱚᱴ ᱧᱚᱜ ᱛᱤᱧ ᱡᱚᱜ ᱮᱫᱟ᱾ ᱱᱚᱜᱼᱚ ᱱᱚᱝᱠᱟ ᱡᱚᱜ ᱦᱚᱸ ᱱᱟᱦᱟᱜ ᱟᱨ ᱵᱟᱠᱚ ᱠᱩᱥᱤᱭᱟᱛᱤᱧᱟ ᱦᱟᱸᱜ᱾ ᱠᱩᱥᱤ ᱫᱚ ᱮᱱᱛᱮᱫ ᱵᱟᱭ ᱠᱩᱥᱤᱭᱟᱛᱤᱧᱟ ᱤᱧ ᱨᱮᱱ ᱚᱲᱟᱜ ᱦᱚᱲ ᱜᱮ, ᱢᱮᱱᱟ ᱵᱚᱞᱮ, "ᱚᱠᱟ ᱞᱮᱠᱟᱢ ᱡᱚᱜ ᱮᱫᱟ?" ᱟᱫᱚ ᱵᱷᱟᱞᱟ ᱢᱚᱡᱽ ᱫᱚ ᱮᱱᱛᱮᱫ ᱟᱹᱭᱠᱟᱹᱜ ᱠᱟᱱᱟ ᱱᱤᱝᱠᱟᱱ ᱦᱚᱲ ᱫᱚ᱾ ᱟᱪᱪᱷᱟ, ᱟᱫᱚ ᱚᱱᱟᱛᱮ ᱪᱚᱴ ᱪᱚᱴᱤᱧ ᱡᱚᱜ ᱠᱟᱜ ᱠᱟᱱᱟ᱾ ᱱᱤᱛᱚᱝ ᱰᱟᱸᱰᱟ ᱠᱚ ᱦᱟᱹᱥᱩᱭᱤᱫᱤᱧᱟ, ᱴᱷᱤᱠ ᱜᱮ ᱵᱟᱹᱧ ᱟᱹᱭᱠᱟᱹᱣᱮᱫ ᱠᱟᱱ ᱫᱚ᱾ ᱞᱟᱡ ᱠᱚᱦᱚᱸ ᱦᱟᱹᱥᱩ ᱦᱟᱹᱥᱩ ᱜᱤᱧ ᱟᱹᱭᱠᱟᱹᱣᱮᱫ ᱠᱟᱱ᱾ ᱚᱠᱟ ᱞᱮᱠᱟ ᱪᱚᱧ ᱟᱹᱭᱠᱟᱹᱣᱮᱫ ᱠᱟᱱ, ᱛᱮᱦᱮᱧ ᱢᱟ ᱟᱹᱰᱤ ᱡᱩᱫᱟᱹ ᱜᱤᱧ ᱟᱹᱭᱠᱟᱹᱣᱮᱫ ᱠᱟᱱ᱾ ᱫᱤᱱ ᱦᱚᱸ ᱵᱟᱹᱧ ᱫᱤᱥᱟᱹ ᱴᱷᱤᱠ ᱫᱟ, ᱚᱠᱟ ᱪᱟᱸᱫᱚᱧ ᱫᱩᱲᱩᱵᱚᱜᱼᱟ ᱚᱱᱟ ᱦᱚᱸ ᱵᱟᱹᱧ ᱫᱤᱥᱟᱹ ᱴᱷᱤᱠᱮᱫ ᱠᱟᱱᱟ᱾ ᱟᱨ ᱫᱷᱟᱨᱟ ᱢᱟ ᱚᱱᱠᱟ ᱜᱤᱧ ᱟᱹᱭᱠᱟᱹᱣᱮᱫ ᱠᱟᱱ, ᱵᱩᱜᱤᱛᱮ ᱞᱟᱡ ᱠᱚ ᱦᱟᱹᱥᱩᱭᱤᱫᱤᱧ ᱠᱟᱱᱟ, ᱰᱟᱸᱰᱟ ᱠᱚ ᱦᱟᱹᱥᱩᱭᱤᱫᱤᱧ ᱠᱟᱱᱟ᱾ ᱟᱨ ᱯᱟᱨᱠᱚᱢ ᱦᱚᱸ ᱢᱤᱫᱴᱮᱡ ᱜᱮᱛᱟᱞᱮᱭᱟ, ᱯᱟᱨᱠᱚᱢ ᱦᱚᱸ ᱵᱟᱹᱱᱩᱜᱼᱟ᱾ ᱚᱱᱟ ᱯᱟᱨᱠᱚᱢ ᱦᱚᱸ ᱛᱚᱯᱟᱜ ᱜᱮ᱾ ᱪᱮᱫ ᱵᱟᱝ ᱮ ᱢᱮᱛᱟ ᱠᱤᱱ, ᱢᱟᱨᱟᱝᱤᱡ ᱦᱚᱸ ᱵᱟᱭ ᱟᱸᱡᱚᱢᱟ, ᱟᱨ ᱤᱭᱟᱹ ᱦᱚᱸ ᱵᱟᱭ ᱟᱸᱡᱚᱢᱟ, ᱮᱱᱛᱮ ᱤᱧ ᱨᱮᱱ ᱚᱲᱟᱜ ᱦᱚᱲ ᱦᱚᱸ ᱵᱟᱭ ᱟᱸᱡᱚᱢᱟ᱾ ᱟᱫᱚ ᱠᱚᱢ ᱥᱮ ᱠᱚᱢ ᱯᱟᱨᱠᱚᱢ ᱠᱚᱫᱚ ᱮᱱᱛᱮ ᱡᱩᱛ ᱵᱮᱱ᱾ ᱟᱫᱚ ᱵᱟ, ᱮᱠᱟᱞ ᱜᱮ ᱵᱟᱹᱠᱤᱱ ᱟᱸᱡᱚᱢᱟ᱾ ᱢᱟᱥᱮ, ᱟᱫᱚ ᱵᱷᱟᱞᱟ ᱱᱤᱝᱠᱟᱱ ᱦᱚᱲ ᱫᱚ ᱚᱛ ᱠᱚᱨᱮ ᱜᱤᱛᱤᱡ ᱵᱟᱲᱟᱭ ᱫᱚ ᱮᱱᱛᱮ ᱵᱮᱥ ᱫᱚ ᱟᱹᱭᱠᱟᱹᱜᱼᱟ? ᱟᱨ ᱯᱟᱨᱠᱚᱢ ᱦᱚᱸ ᱵᱟᱹᱱᱩᱜᱼᱟ, ᱢᱤᱫᱴᱮᱱ ᱜᱮᱭᱟ ᱯᱟᱨᱠᱚᱢ ᱦᱚᱸ᱾ ᱪᱮᱫ ᱵᱟᱝ ᱮᱢ ᱢᱮᱛᱟᱣ ᱠᱤᱱ, ᱟᱸᱡᱚᱢ ᱜᱮ ᱵᱟᱹᱠᱤᱱ ᱟᱸᱡᱚᱢᱟ᱾ ᱱᱚᱜᱼᱚ ᱱᱚᱝᱠᱟ ᱵᱮᱱ ᱧᱮᱞᱮᱫ ᱞᱤᱧ ᱜᱮᱭᱟ ᱵᱟᱱᱟ ᱦᱚᱲ ᱩᱰᱩᱠᱚᱜ ᱵᱚᱞᱚᱜ ᱥᱟᱨᱟᱫᱤᱱ᱾ ᱦᱮᱸ, ᱢᱮᱫ ᱫᱚᱵᱮᱱ ᱚᱠᱟ ᱥᱮᱫ ᱠᱟᱜ ᱠᱟᱱᱟ? ᱟᱪᱪᱷᱟ, ᱟᱫᱚ ᱚᱠᱟ ᱨᱮᱞᱤᱧ ᱜᱤᱛᱤᱡᱼᱟ ᱟᱹᱞᱤᱧ ᱫᱚ? ᱱᱚᱜᱼᱚ ᱱᱚᱝᱠᱟ᱾ ᱢᱟ, ᱯᱟᱨᱠᱚᱢ ᱛᱟᱦᱮᱸ ᱠᱟᱱ ᱜᱮᱭᱟ, ᱚᱱᱟ ᱦᱚᱸ ᱦᱟᱹᱱᱤᱴᱟᱜ ᱜᱤᱫᱽᱨᱟᱹ ᱨᱮ ᱵᱩᱨᱥᱤ ᱵᱩᱨᱥᱤ ᱛᱮ ᱚᱱᱟ ᱯᱟᱨᱠᱚᱢ ᱦᱚᱸ ᱛᱚᱯᱟᱜ ᱪᱟᱵᱟ ᱟᱠᱟᱱᱟ᱾ ᱟᱫᱚ ᱱᱤᱛ ᱢᱟ ᱟᱨᱦᱚᱸ ᱱᱚᱜᱼᱚ ᱱᱚᱝᱠᱟ᱾ ᱟᱫᱚ ᱯᱟᱨᱠᱚᱢ ᱠᱚᱫᱚ ᱟᱪᱪᱷᱟ ᱵᱟᱵᱮᱱ ᱡᱩᱛ ᱡᱟᱨᱣᱟᱭᱟ? ᱧᱟᱛᱟᱧ ᱮᱨᱟ ᱦᱚᱸ ᱱᱚᱜᱼᱚ ᱱᱚᱝᱠᱟ ᱢᱮᱱᱟᱭᱟ, ᱦᱟᱢᱟᱞ ᱦᱚᱲᱢᱚ, ᱟᱨ ᱤᱧ ᱦᱚᱸ ᱱᱚᱜᱼᱚ ᱱᱚᱝᱠᱟ᱾ ᱟᱫᱚ ᱢᱟᱥᱮ ᱫᱚ ᱢᱤᱫᱴᱮᱡ ᱯᱟᱨᱠᱚᱢ ᱨᱮᱫᱚ ᱟᱪᱪᱷᱟ ᱚᱠᱚᱭ ᱴᱷᱮᱡ ᱞᱤᱧ ᱜᱤᱛᱤᱡᱼᱟ ᱦᱟᱸᱜ? ᱩᱱᱤ ᱜᱤᱛᱤᱡᱼᱟᱭ ᱥᱮ ᱤᱧ ᱜᱤᱛᱤᱡᱼᱟ? ᱢᱟ ᱟᱫᱚ ᱵᱩᱨᱥᱤ ᱵᱟᱲᱟᱭ ᱦᱚᱸᱛᱚ, ᱦᱮᱸ? ᱟᱫᱚ ᱮᱠᱟᱞ ᱜᱮ ᱵᱟᱹᱠᱤᱱ ᱟᱸᱡᱚᱢ ᱫᱚ, ᱚᱠᱚᱭᱴᱟᱜ ᱜᱮ ᱪᱮᱫ ᱵᱟᱝ ᱮ ᱢᱮᱛᱟᱣ ᱠᱤᱱ, ᱟᱸᱡᱚᱢ ᱜᱮ ᱵᱟᱹᱠᱤᱱ ᱟᱸᱡᱚᱢᱟ ᱠᱟᱛᱷᱟ ᱜᱮ᱾ ᱦᱟᱯᱳᱭ ᱛᱚ, ᱚᱠᱟ ᱞᱮᱠᱟ ᱪᱚᱧ ᱟᱹᱭᱠᱟᱹᱣ ᱮᱫᱟ, ᱮᱠᱫᱚᱢ ᱞᱟᱡ ᱠᱚ ᱦᱟᱹᱥᱩᱭᱤᱫᱤᱧᱟ, ᱴᱷᱤᱠ ᱜᱮ ᱵᱟᱹᱧ ᱟᱹᱭᱠᱟᱹᱣ ᱮᱫᱟ᱾ ᱤᱱᱟᱹᱜ ᱜᱮᱧ ᱡᱚᱜᱟ, ᱤᱧ ᱜᱤᱧ ᱜᱤᱛᱤᱡ ᱡᱤᱨᱟᱹᱣ ᱞᱮᱱ ᱜᱮ ᱦᱟᱯᱳᱭ ᱚᱱᱟ ᱯᱟᱨᱠᱚᱢ ᱨᱮ ᱪᱟᱞᱟᱣ ᱠᱟᱛᱮ᱾ ᱱᱚᱣᱟ ᱯᱟᱨᱠᱚᱢ ᱨᱮ ᱱᱚᱰᱮᱧ ᱜᱤᱛᱤᱡᱼᱟ᱾ ᱵᱟᱝ ᱦᱤᱲᱤᱧ ᱠᱟᱱ ᱛᱤᱧ, ᱵᱟᱝ ᱫᱚ ᱪᱮᱫ ᱠᱟᱱ ᱛᱤᱧ, ᱵᱟᱹᱧ ᱫᱤᱥᱟᱹᱭᱮᱫ ᱠᱟᱱᱟ᱾ ᱪᱤᱠᱟᱹᱛᱮ ᱱᱚᱣᱟ ᱞᱟᱡ ᱫᱚ ᱦᱟᱹᱥᱩᱭᱮᱫᱤᱧ ᱠᱟᱱᱟ? ᱦᱟᱭ ᱨᱮ ᱜᱚ, ᱦᱟᱭ ᱨᱮ ᱦᱟᱭ, ᱦᱟᱭ ᱨᱮ ᱦᱟᱭ᱾ ᱧᱟᱛᱟᱧ ᱮᱨᱟ ᱢᱟ ᱜᱤᱛᱤᱡ ᱟᱠᱟᱱ, ᱦᱟᱹᱱᱤ ᱦᱟᱸᱰᱮ᱾ ᱚᱱᱟ ᱵᱷᱩᱜᱟᱹᱜ ᱯᱟᱨᱠᱚᱢ ᱨᱮᱜᱮ᱾ ᱟᱫᱚ ᱤᱧ ᱫᱚ ᱪᱮᱫ ᱨᱤᱧ ᱜᱤᱛᱤᱡᱼᱟ? ᱢᱮᱛᱟᱭᱟᱹᱧ, "ᱤᱧ ᱜᱤᱧ ᱜᱤᱛᱤᱡᱼᱟ ᱫᱤ ᱚᱱᱟ ᱯᱟᱨᱠᱚᱢ ᱨᱮᱫᱚ, ᱟᱢ ᱜᱮ ᱚᱪᱚᱜᱚᱜ ᱢᱮ, ᱤᱧ ᱦᱚᱸ ᱴᱷᱤᱠ ᱵᱟᱹᱧ ᱟᱹᱭᱠᱟᱹᱣ ᱮᱫᱟ", ᱚᱱᱠᱟᱣᱟᱭᱟᱹᱧ᱾ ᱦᱟᱭ, ᱞᱟᱡ ᱠᱚ ᱦᱟᱹᱥᱩᱭᱤᱫᱤᱧ ᱠᱟᱱᱟ᱾ ᱯᱟᱨᱠᱚᱢ ᱦᱚᱸ ᱢᱤᱫᱴᱮᱡ ᱜᱮᱭᱟ᱾ ᱟᱨ ᱧᱟᱛᱟᱧ ᱮᱨᱟ ᱦᱚᱸ ᱚᱱᱠᱟ ᱢᱮᱱᱟᱭᱟ᱾ ᱩᱱᱤ ᱦᱚᱸᱭ ᱦᱤᱡᱩᱜᱼᱟ ᱥᱮ ᱪᱮᱫ? ᱪᱮᱫ ᱪᱚᱭ ᱢᱤᱛᱟᱹᱧ ᱱᱟᱦᱟᱜ᱾ ᱤᱧ ᱵᱟᱹᱧ ᱚᱪᱚᱜᱼᱟ ᱛᱮᱦᱮᱧ ᱫᱚ᱾ ᱢᱮᱛᱟᱭᱟᱹᱧ ᱤᱧ ᱜᱤᱧ ᱜᱤᱛᱤᱡ ᱞᱮᱱ ᱜᱮ ᱛᱮᱦᱮᱧ ᱫᱚ᱾ ᱡᱟᱦᱟᱸ ᱞᱮᱠᱟ ᱜᱮ᱾ ᱪᱮᱫ ᱪᱚ ᱦᱟᱸᱜ ᱢᱤᱛᱟᱹᱧᱟ᱾ ᱫᱟᱫᱤ, ᱜᱤᱛᱤᱡ ᱮᱨᱟᱭᱮᱢ᱾ ᱢᱮᱱ ᱚᱪᱚᱜ ᱢᱮ, ᱜᱤᱛᱤᱡ ᱦᱚᱪᱚᱣᱟᱹᱧ ᱢᱮ᱾ ᱮᱠᱫᱚᱢ ᱴᱷᱤᱠ ᱜᱮ ᱵᱟᱹᱧ ᱟᱹᱭᱠᱟᱹᱣ ᱫᱟ᱾ ᱤᱧ ᱫᱚ ᱚᱠᱟ ᱞᱮᱠᱟ ᱪᱚᱧ ᱟᱹᱭᱠᱟᱹᱣ ᱫᱟ, ᱞᱟᱡ ᱠᱚ ᱦᱟᱹᱥᱩᱭᱤᱫᱤᱧ ᱠᱟᱱᱟ, ᱰᱟᱸᱰᱟ ᱠᱚ ᱦᱟᱹᱥᱩᱭᱤᱫᱤᱧᱟ ᱵᱩᱜᱤᱛᱮ᱾ ᱚᱪᱚᱜ ᱢᱮ ᱢᱮᱱ᱾ ᱵᱟ, ᱵᱤᱴᱤ, ᱛᱮᱦᱮᱧ ᱫᱚ ᱤᱧ ᱜᱤᱧ ᱜᱤᱛᱤᱡᱼᱟ᱾ ᱤᱧ ᱜᱤᱧ ᱜᱤᱛᱤᱡᱼᱟ, ᱟᱢ ᱫᱚ ᱚᱪᱚᱜ ᱢᱮ ᱢᱮᱱ᱾ ᱵᱟ, ᱛᱮᱦᱮᱧ ᱦᱚᱸ ᱢᱚᱡᱽ ᱵᱟᱹᱧ ᱟᱹᱭᱠᱟᱹᱣᱮᱫ ᱠᱟᱱᱟ, ᱚᱱᱟ ᱤᱭᱟᱹ ᱛᱮᱜᱤᱧ ᱜᱤᱛᱤᱡ ᱠᱟᱱᱟ, ᱵᱟᱠᱷᱟᱱ ᱫᱚ ᱚᱦᱚᱜᱤᱧ ᱜᱤᱛᱤᱡ ᱠᱚᱜᱼᱟ᱾ ᱪᱮᱫᱟᱜ ᱤᱧ ᱜᱤᱛᱤᱡᱼᱟ ᱟᱪᱪᱷᱟ, ᱵᱤᱱᱟᱹ ᱦᱟᱹᱥᱩ ᱛᱮᱫᱚ? ᱟᱫᱚ ᱰᱷᱮᱨ ᱜᱮ ᱢᱚᱡᱽ ᱜᱮ ᱵᱟᱹᱧ ᱟᱹᱭᱠᱟᱹᱣᱮᱫ ᱠᱟᱱᱟ, ᱚᱱᱟ ᱤᱭᱟᱹᱛᱮ ᱢᱮᱱᱫᱟᱹᱧ ᱦᱟᱯᱳᱭ ᱛᱮᱦᱮᱧ ᱫᱚ ᱤᱧ ᱜᱤᱛᱤᱡ ᱞᱮᱱ ᱜᱮ, ᱜᱤᱛᱤᱡ ᱦᱚᱪᱚᱣᱟᱹᱧ᱾ ᱢᱟ ᱚᱪᱚᱜ ᱢᱮ, ᱵᱮᱨᱮᱫ ᱢᱮ, ᱤᱧ ᱜᱮ ᱜᱤᱛᱤᱡ ᱦᱚᱪᱚᱣᱟᱹᱧ᱾ ᱤᱧ ᱫᱚ ᱴᱷᱤᱠ ᱜᱮ ᱵᱟᱹᱧ ᱟᱹᱭᱠᱟᱹᱣ ᱮᱫᱟ, ᱤᱧ ᱦᱚᱸ ᱵᱩᱜᱤᱛᱮ ᱰᱟᱸᱰᱟ ᱠᱚ ᱦᱟᱹᱥᱩᱭᱤᱫᱤᱧ ᱠᱟᱱᱟ, ᱞᱟᱡ ᱠᱚ ᱦᱟᱹᱥᱩᱭᱤᱫᱤᱧᱟ᱾ ᱵᱮᱨᱮᱫ ᱢᱮ ᱢᱮᱱ, ᱜᱤᱛᱤᱡ ᱦᱚᱪᱚᱣᱟᱹᱧ ᱢᱮ, ᱚᱪᱚᱜ ᱢᱮ᱾ ᱵᱮᱨᱮᱫ ᱢᱮᱥᱮ ᱫᱤ, ᱟᱸᱡᱚᱢ ᱜᱮ ᱵᱟᱢ ᱟᱸᱡᱚᱢ ᱮᱫᱟ ᱟᱢ ᱦᱚᱸ᱾ ᱟᱨ ᱟᱞᱚᱢ ᱚᱱᱠᱟᱭᱤᱧᱟ ᱥᱮ ᱴᱷᱤᱠ᱾ ᱜᱤᱛᱤᱡ ᱦᱚᱪᱚᱣᱟᱹᱧ᱾ ᱢᱟ ᱛᱚᱵᱮ ᱤᱧ ᱫᱚ ᱪᱮᱫ ᱨᱤᱧ ᱜᱤᱛᱤᱡᱼᱟ? ᱦᱮᱸ? ᱵᱮᱨᱮᱫ ᱢᱮ ᱢᱮᱱ᱾ ᱨᱚᱲ ᱜᱮ ᱵᱟᱢ ᱟᱸᱡᱚᱢ ᱮᱫᱟ᱾ ᱟᱨ ᱦᱚᱯᱚᱱ ᱜᱮ ᱟᱹᱲᱤᱥ ᱠᱟᱫᱤᱧᱟ, ᱜᱤᱛᱤᱡ ᱦᱚᱪᱚᱣᱟᱹᱧ ᱥᱮ, ᱵᱟᱝ ᱢᱚᱡᱽ ᱤᱧ ᱟᱹᱭᱠᱟᱹᱣᱮᱫ ᱠᱟᱱᱟ᱾ ᱟᱨ ᱤᱧ ᱦᱚᱸᱛᱚ ᱵᱟᱝ ᱢᱚᱡᱽ ᱤᱧ ᱟᱹᱭᱠᱟᱹᱣ ᱮᱫᱟ᱾ ᱵᱮᱨᱮᱫ ᱢᱮ ᱢᱮᱱ᱾ ᱢᱮᱱ ᱵᱮᱨᱮᱫ ᱢᱮ᱾ ᱵᱮᱨᱮᱫ ᱢᱮᱥᱮ᱾ ᱟᱞᱚ ᱥᱮᱢ ᱚᱱᱠᱟᱭᱤᱧᱟ ᱦᱚᱯᱚᱱ᱾ ᱵᱮᱨᱮᱫ ᱢᱮ, ᱜᱤᱛᱤᱡ ᱦᱚᱪᱚᱣᱟᱹᱧ᱾ ᱚᱪᱚᱜ ᱵᱟᱭ ᱚᱪᱚᱜ ᱠᱟᱱᱟ᱾ ᱤᱧ ᱫᱚ ᱪᱮᱫ ᱠᱟᱹᱴᱤᱡ ᱵᱚᱭᱦᱟ ᱠᱟᱱ ᱛᱮᱫᱚ ᱪᱮᱫ ᱦᱤᱥᱟᱹ ᱫᱚ ᱵᱟᱹᱧ ᱧᱟᱢᱟ ᱥᱤᱥᱤ? ᱤᱧ ᱫᱚ? ᱦᱤᱥᱟᱹ? ᱛᱚᱵᱮ? ᱦᱤᱥᱟᱹ ᱫᱚ ᱮᱱᱛᱮᱢ ᱧᱟᱢ ᱜᱮᱭᱟ, ᱴᱷᱤᱠ, ᱪᱤᱠᱟᱹᱛᱮ ᱵᱟᱢ ᱧᱟᱢᱟ? ᱡᱟᱹᱨᱩᱲᱮᱢ ᱧᱟᱢ ᱜᱮᱭᱟ᱾ ᱦᱮᱸ? ᱢᱤᱫᱴᱮᱡ ᱯᱟᱨᱠᱚᱢ ᱚᱠᱟ ᱞᱮᱠᱟ ᱞᱟᱝ ᱦᱟᱹᱴᱤᱧᱟ, ᱢᱟᱥᱮ ᱞᱟᱹᱭ ᱢᱮ? ᱦᱮᱸ? ᱢᱟ ᱜᱤᱛᱤᱡ ᱢᱮ ᱟᱢ ᱦᱚᱸ, ᱢᱟ᱾ ᱪᱮᱫ ᱞᱮᱠᱟ ᱞᱟᱝ ᱦᱟᱹᱴᱤᱧᱟ? ᱢᱤᱫᱴᱮᱡ ᱯᱟᱨᱠᱚᱢ ᱪᱮᱫ ᱞᱮᱠᱟ ᱞᱟᱝ ᱦᱟᱹᱴᱤᱧᱟ? ᱤᱫᱤ ᱢᱮ ᱢᱟ ᱱᱚᱰᱮ, ᱤᱫᱤ ᱢᱮ ᱢᱟ᱾ ᱢᱟᱹᱧ ᱟᱲᱟᱜ ᱟᱢ ᱠᱟᱱᱟ ᱪᱚ ᱢᱟ᱾ ᱱᱚᱣᱟ ᱱᱟᱠᱷᱟ ᱢᱟ ᱛᱟᱜ ᱜᱮᱭᱟ, ᱟᱫᱚ ᱤᱧ ᱢᱟᱧ ᱜᱤᱛᱤᱡ ᱞᱮᱱᱠᱷᱟᱱ ᱦᱟᱸᱜ ᱤᱧ ᱛᱟᱵᱚᱜᱼᱟ᱾ ᱵᱟᱝ ᱛᱟᱵᱚᱜᱼᱟ, ᱦᱚᱲ ᱦᱚᱸᱢ ᱡᱤᱞᱤᱧ ᱜᱮᱭᱟ ᱟᱢ ᱫᱚ᱾ ᱤᱧ ᱫᱚ ᱠᱷᱟᱴᱚ ᱜᱮᱭᱟ᱾ ᱜᱤᱛᱤᱡ ᱢᱮ, ᱜᱤᱛᱤᱡ ᱢᱮ᱾ ᱵᱮᱨᱮᱫ ᱢᱮ ᱛᱷᱚ᱾ ᱦᱚᱸ, ᱦᱳᱭ ᱵᱮᱨᱮᱫ᱾ ᱢᱮ ᱛᱚᱵᱮ ᱦᱟᱱᱛᱮ ᱢᱮ, ᱦᱟᱱᱛᱮ ᱢᱮ, ᱢᱮ, ᱜᱤᱛᱤᱡ ᱦᱚᱪᱚᱣᱟᱹᱧ᱾ ᱜᱤᱛᱤᱡ ᱮᱱᱟᱢ ᱢᱚᱡᱽ ᱜᱮ? ᱴᱷᱤᱠ ᱜᱮᱢ ᱜᱤᱛᱤᱡ ᱮᱱᱟ? ᱛᱷᱚᱨ, ᱟᱹᱰᱤ ᱢᱚᱡᱽ ᱜᱮᱢ ᱜᱤᱛᱤᱡ ᱮᱱᱟ᱾ ᱴᱷᱤᱠ ᱴᱷᱤᱠᱚᱜ ᱠᱟᱱᱟᱭ᱾ ᱠᱷᱩᱵ ᱢᱚᱡᱮᱢ ᱟᱹᱭᱠᱟᱹᱣ ᱮᱫᱟ ᱟᱢ ᱫᱚ᱾ ᱪᱮᱫ ᱞᱮᱠᱟ? ᱟᱹᱰᱤ ᱰᱟᱸᱰᱟ ᱢᱟ ᱛᱟᱜ ᱠᱟᱱ ᱛᱤᱧ᱾ ᱦᱮᱸ? ᱟᱹᱰᱤ ᱦᱤᱥᱟᱹᱵ ᱚᱱᱠᱟ ᱜᱮᱢ ᱧᱟᱢ ᱠᱮᱫᱟ᱾ ᱱᱚᱣᱟ ᱨᱮ ᱜᱤᱛᱤᱡ ᱢᱮ ᱟᱢ ᱫᱚ᱾ ᱦᱤᱥᱟᱹᱵ ᱚᱱᱠᱟ ᱜᱮᱢ ᱧᱟᱢ ᱠᱮᱫᱟ ᱵᱤᱴᱤ᱾ ᱤᱧ ᱫᱚ ᱱᱚᱣᱟ ᱟᱲᱮ ᱦᱟᱸᱜ ᱜᱮ ᱜᱤᱛᱤᱡ ᱞᱟᱦᱟ ᱠᱟᱱᱟ ᱵᱤᱴᱤ᱾ ᱢᱟ᱾ ᱱᱚᱜᱼᱚ ᱱᱚᱝᱠᱟ, ᱱᱚᱜᱼᱚ᱾ ᱢᱟᱥᱮ, ᱰᱟᱸᱰᱟ ᱢᱟ ᱠᱩᱪᱟᱹᱣ ᱠᱟᱱ ᱛᱤᱧ ᱟᱥᱟ᱾ ᱢᱟᱥᱮ᱾ ᱪᱤᱠᱟᱹᱭᱟᱞᱮ ᱮᱱᱛᱮ ᱵᱤᱴᱤ? ᱵᱟᱵᱟ ᱦᱚᱲ ᱢᱟ ᱯᱟᱨᱠᱚᱢ ᱦᱚᱸ ᱵᱟᱹᱠᱤᱱ ᱡᱩᱛ ᱛᱟᱞᱟᱝ᱾ ᱢᱟ ᱟᱫᱚ ᱠᱚᱥᱴᱚ ᱢᱚᱥᱴᱚ ᱞᱟᱝ ᱜᱤᱛᱤᱡ ᱠᱚᱜᱼᱟ᱾ ᱮ ᱫᱤ, ᱵᱚᱫᱚᱞ ᱟᱞᱟᱝ, ᱤᱧ ᱫᱚ ᱱᱚᱣᱟ ᱱᱟᱠᱷᱟ ᱫᱚ ᱚᱦᱚᱧ ᱜᱤᱛᱤᱡ ᱠᱚᱜᱼᱟ᱾ ᱵᱩᱜᱤᱛᱮ ᱰᱟᱸᱰᱟ ᱠᱚ ᱦᱟᱹᱥᱩᱭᱤᱫᱤᱧᱟ᱾ ᱤᱧ ᱫᱚ ᱵᱚᱫᱚᱞ ᱟᱞᱟᱝ, ᱟᱢ ᱫᱚ ᱱᱚᱣᱟ ᱱᱟᱠᱷᱟ ᱜᱤᱛᱤᱡ ᱢᱮ ᱟᱨ ᱤᱧ ᱫᱚ ᱦᱟᱱᱟ ᱱᱟᱠᱷᱟᱧ ᱜᱤᱛᱤᱡᱼᱟ᱾ ᱵᱟ ᱵᱤᱴᱤ, ᱵᱚᱫᱚᱞ ᱫᱚ ᱵᱟᱞᱟᱝ ᱵᱚᱫᱚᱞᱟ᱾ ᱤᱧ ᱥᱮᱫ ᱫᱚ ᱵᱷᱟᱞᱟ ᱮᱠᱟᱞ ᱜᱮ ᱛᱟᱜ ᱜᱮᱭᱟ ᱮᱠᱫᱚᱢ᱾ ᱱᱚᱜᱼᱚ ᱱᱚᱝᱠᱟᱧ ᱠᱷᱟᱸᱡᱚ ᱟᱠᱟᱱᱟ᱾ ᱟᱢ ᱥᱮᱫ ᱫᱚ ᱛᱷᱚᱲᱟ ᱴᱷᱤᱠ ᱧᱚᱜ ᱢᱮᱱᱟᱜᱼᱟ᱾ ᱟᱢ ᱜᱮ ᱱᱚᱣᱟ ᱟᱲᱮ ᱜᱤᱛᱤᱡ ᱢᱮ, ᱤᱧ ᱜᱮ ᱦᱟᱱᱟ ᱟᱲᱮᱧ ᱜᱤᱛᱤᱡᱼᱟ᱾ ᱚᱸᱰᱮ ᱜᱮ ᱜᱤᱛᱤᱡ ᱠᱚᱜ ᱢᱮ᱾ ᱚᱱᱠᱟ ᱜᱮ ᱛᱮ ᱦᱤᱥᱟᱹᱵ ᱧᱟᱢ ᱟᱠᱟᱫᱟ᱾ ᱵᱟᱠᱚ ᱵᱚᱫᱚᱞᱟ ᱵᱤᱴᱤ᱾ ᱢᱟᱥᱮ, ᱢᱟ, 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 ᱢᱟ᱾ ᱦᱟᱹᱴᱤᱧ ᱰᱚᱵᱟᱜ ᱫᱚ, ᱦᱟᱹᱴᱤᱧ ᱰᱚᱵᱟᱜ ᱫᱚ ᱵᱟᱠᱚ ᱵᱚᱫᱚᱞᱟ᱾ ᱫᱤ, ᱢᱟ ᱫᱤ, ᱛᱟᱵᱚᱜ ᱠᱟᱹᱱᱟᱹᱧ᱾ ᱚᱠᱟ ᱞᱮᱠᱟᱢ ᱵᱚᱫᱚᱞᱟ ᱵᱚᱞᱮ? ᱟᱨᱮ, ᱵᱩᱜᱤ ᱛᱮ ᱞᱟᱡ ᱦᱚᱸ ᱦᱟᱹᱥᱩᱭᱤᱫᱤᱧᱟ, ᱟᱨ ᱮᱠᱫᱚᱢ ᱰᱟᱸᱰᱟ ᱦᱚᱸ ᱦᱟᱹᱥᱩᱭᱤᱫᱤᱧᱟ, ᱛᱟᱵᱚᱜ ᱠᱟᱹᱱᱟᱹᱧ᱾ ᱢᱟ, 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 ᱛᱟᱵᱚᱜ ᱠᱟᱹᱱᱟᱹᱧ᱾ ᱢᱟ, ᱢᱟ, ᱚᱨ ᱵᱮᱨᱮᱫ ᱠᱟᱹᱧ ᱢᱮ, ᱛᱟᱵᱚᱜ ᱠᱟᱹᱱᱟᱹᱧ᱾ ᱢᱟ, ᱱᱚᱣᱟ ᱯᱟᱨᱠᱚᱢ ᱨᱮᱫᱚ, ᱦᱟᱨᱮ, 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 ᱦᱟᱨᱮ᱾ ᱢᱟ, ᱢᱟ, ᱦᱟᱱᱮ ᱧᱩᱨᱩᱭᱮᱱᱟ ᱦᱟᱱᱮ ᱫᱟᱜ ᱱᱩᱭ ᱮᱠᱫᱚᱢ ᱛᱮ᱾ ᱢᱟᱥᱮ᱾ ᱟᱨᱮ, ᱟᱨᱮ᱾ ᱛᱤᱛᱤᱜᱼᱟ ᱵᱮᱴᱟ᱾ ᱚᱠᱟᱨᱮᱢ ᱛᱤᱛᱤᱜᱼᱟ ᱵᱮᱴᱟ? ᱜᱤᱛᱤᱡᱼᱟ ᱢᱟ᱾ ᱤᱧ ᱦᱚᱸ ᱢᱮᱱᱫᱟ, ᱤᱧ ᱦᱚᱸ ᱵᱟᱹᱧ ᱜᱤᱛᱤᱡᱼᱟ᱾ ᱫᱟ ᱵᱮᱴᱟ, ᱱᱚᱣᱟ ᱜᱟᱹᱧᱡᱩ ᱯᱟᱨᱠᱚᱢ ᱨᱮᱫᱚ, ᱱᱚᱣᱟ ᱵᱷᱩᱜᱟᱹᱜ ᱯᱟᱨᱠᱚᱢ ᱨᱮᱫᱚ ᱚᱠᱟ ᱴᱷᱮᱡ ᱵᱚᱱ ᱜᱤᱛᱤᱡᱼᱟ? ᱦᱮᱸ? ᱚᱠᱟ ᱴᱷᱮᱡ ᱵᱚᱱ ᱜᱤᱛᱤᱡᱼᱟ? ᱢᱟᱥᱮ᱾ ᱢᱟ ᱵᱮᱴᱟ, ᱢᱟ, ᱱᱚᱰᱮ ᱛᱤᱛᱤ ᱢᱮ, ᱢᱟ᱾ ᱮ ᱵᱮᱴᱟ, ᱟᱢ ᱫᱚ ᱱᱚᱰᱮ ᱜᱤᱛᱤᱡ ᱢᱮ, ᱱᱚᱰᱮ᱾ ᱱᱚᱰᱮ ᱛᱤᱛᱤ ᱢᱮ, ᱛᱤᱛᱤ ᱢᱮ᱾ ᱱᱚᱰᱮ, ᱱᱚᱰᱮ ᱛᱤᱛᱤ᱾ ᱱᱚᱰᱮ᱾ ᱦᱮᱸ, ᱢᱟ᱾ ᱛᱤᱛᱤ ᱢᱮ᱾ ᱦᱮᱸ, ᱚᱸᱰᱮ ᱜᱮ ᱜᱤᱛᱤᱡ ᱢᱮ᱾ ᱢᱟ, ᱜᱤᱫᱽᱨᱟᱹ᱾ ᱦᱟᱭ ᱨᱮ, ᱦᱟᱭ ᱨᱮ᱾ ᱜᱤᱛᱤᱡ ᱢᱮ᱾ ᱢᱮ᱾ ᱦᱮᱸ, ᱦᱮᱸ᱾ ᱢᱟ ᱵᱮᱴᱟ, ᱟᱢ ᱦᱚᱸ ᱱᱚᱛᱮ ᱡᱟᱸᱜᱟᱭ ᱢᱮ, ᱦᱟᱱᱛᱮ ᱵᱚᱦᱚᱜ ᱢᱮ᱾ ᱢᱟ, ᱱᱚᱣᱟ ᱨᱮᱜᱮ ᱵᱚᱱ ᱜᱤᱛᱤᱡ ᱠᱚᱜᱼᱟ᱾ ᱢᱟ, ᱜᱤᱛᱤᱡ ᱢᱮ᱾ ᱟᱨᱮ ᱦᱟᱭ᱾ ᱦᱟᱱᱛᱮ ᱵᱚᱦᱚᱜ ᱢᱮ, ᱱᱚᱛᱮ ᱡᱟᱸᱜᱟᱭ ᱢᱮ᱾ ᱩᱱᱟᱹᱜ ᱠᱚᱥᱴᱚ ᱫᱚ, ᱩᱱᱟᱹᱜ ᱠᱚᱥᱴᱚ ᱫᱚ ᱵᱟᱹᱧ ᱧᱮᱞ ᱠᱟᱣᱱᱟ᱾ ᱦᱟᱭ ᱨᱮ᱾ ᱢᱟ, ᱜᱤᱛᱤᱡ ᱜᱚᱫᱚᱜ ᱢᱮ, ᱢᱟ᱾ ᱱᱩᱱᱟᱹᱜ ᱠᱚᱥᱴᱚ ᱫᱚ᱾ ᱢᱟ, ᱟᱨᱮ ᱫᱩᱱᱤᱭᱟᱹ ᱨᱮ ᱩᱱᱟᱹᱜ ᱫᱚ ᱵᱟᱠᱚ ᱠᱚᱥᱴᱚᱜ ᱠᱟᱱᱟ᱾ ᱜᱤᱛᱤᱡ ᱢᱮ ᱚᱱᱛᱮ᱾ ᱵᱟᱠᱚ ᱠᱚᱥᱴᱚᱭᱮᱫ ᱠᱚᱣᱟ ᱜᱚᱜᱚ ᱦᱚᱲ᱾ ᱦᱮᱸ᱾ ᱦᱟᱭ ᱨᱮ᱾ ᱚᱱᱛᱮ ᱜᱤᱛᱤᱡ ᱢᱮ, ᱚᱱᱛᱮ᱾ ᱱᱩᱠᱤᱱ ᱫᱚ ᱵᱟᱵᱟ ᱦᱚᱲ ᱠᱚ᱾ ᱛᱚᱵᱮ? ᱦᱮᱸ᱾ ᱟᱫᱚ ᱯᱩᱱ ᱦᱚᱲ, ᱢᱚᱬᱮ ᱦᱚᱲ, ᱪᱷᱚ ᱦᱚᱲ᱾ ᱛᱚᱵᱮ? ᱵᱩᱡᱽ ᱠᱟᱜ ᱢᱮ, ᱟᱢ ᱫᱚ ᱢᱤᱫᱴᱮᱡ ᱯᱟᱨᱠᱚᱢ ᱨᱮ ᱚᱠᱚᱭ ᱜᱤᱛᱤᱡ ᱠᱟᱱᱟ? ᱦᱮᱸ? ᱚᱠᱚᱭ ᱦᱚᱸ ᱵᱟᱠᱚ ᱜᱤᱛᱤᱡ ᱠᱟᱱᱟ᱾ ᱦᱟᱭ ᱨᱮ, ᱦᱟᱭ ᱨᱮ᱾ ᱱᱚᱝᱠᱟᱱ ᱵᱟᱵᱟ ᱦᱚᱲ ᱫᱚ᱾ ᱩᱱᱤ ᱢᱟᱨᱟᱝᱵᱟ ᱦᱤᱡᱩᱜ ᱠᱟᱱᱟ, ᱢᱮᱱ, ᱢᱮᱱ, ᱢᱮᱱ᱾ ᱢᱮᱱ ᱵᱮᱴᱟ, ᱢᱮᱱ, ᱢᱮᱱ, ᱢᱮᱱ᱾ ᱢᱟᱨᱟᱝᱵᱟ ᱦᱤᱡᱩᱜ ᱠᱟᱱᱟ᱾ ᱢᱟᱨᱟᱝᱵᱟ᱾ ᱱᱩᱠᱤᱱ ᱵᱟᱵᱟ ᱦᱚᱲ ᱫᱚ᱾ ᱢᱟᱨᱟᱝᱵᱟ ᱦᱤᱡᱩᱜ ᱠᱟᱱᱟ᱾ ᱢᱟ ᱫᱤ, ᱢᱟ ᱫᱤ, ᱚᱲᱟᱜ ᱵᱮᱨᱮᱫ ᱠᱟᱹᱧ ᱢᱮ ᱫᱤ᱾ ᱢᱟᱨᱟᱝ ᱤᱧ ᱦᱤᱡᱩᱜ ᱠᱟᱱᱟ᱾ ᱢᱟ, ᱥᱮᱛᱟᱜ ᱵᱮᱨᱮᱫ ᱢᱮ ᱫᱚ, ᱢᱟ᱾ ᱵᱮᱨᱮᱫ ᱢᱮ᱾ ᱵᱮᱨᱮᱫ ᱜᱮ ᱵᱟᱹᱧ ᱵᱮᱨᱮᱫ ᱫᱟᱲᱮᱭᱟᱜ ᱠᱟᱱᱟ᱾ ᱫᱟᱜ ᱟᱠᱟᱱᱟᱹᱧ᱾ ᱪᱤᱠᱟ ᱵᱮᱨᱮᱫᱚᱜ ᱟᱹᱧ? ᱢᱟ, ᱢᱟ, ᱟᱫᱚ ᱪᱤᱠᱟ ᱵᱮᱨᱮᱫᱚᱜᱼᱟ? ᱢᱟᱨᱟᱝ ᱤᱧ ᱦᱤᱡᱩᱜ ᱠᱟᱱ᱾ ᱢᱟ, ᱢᱟ, ᱵᱮᱴᱟ, ᱚᱨ ᱵᱮᱨᱮᱫ ᱠᱟᱭ ᱢᱮ᱾ ᱢᱟ, ᱵᱮᱴᱟ᱾ ᱜᱚᱜᱚ ᱵᱮᱨᱮᱫ ᱠᱟᱭ ᱢᱮ᱾ ᱢᱟ, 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 ᱵᱮᱴᱟ, ᱢᱟ, ᱵᱮᱴᱟ, ᱢᱟ, ᱢᱟ᱾ ᱦᱮᱸ, ᱵᱮᱨᱮᱫ ᱱᱟ ᱵᱮᱴᱟ, ᱵᱮᱨᱮᱫ ᱱᱟ᱾ ᱦᱮᱸ, ᱵᱮᱨᱮᱫ ᱱᱟ᱾ ᱵᱮᱨᱮᱫ ᱱᱟ᱾ ᱟᱢ ᱜᱚᱜᱚ ᱚᱪᱚᱜ ᱮᱱ ᱠᱷᱟᱡ ᱵᱮᱴᱟ, ᱯᱷᱟᱹᱭᱞᱟᱹᱣ ᱧᱚᱜ ᱤᱧ ᱟᱹᱭᱠᱟᱹᱣ ᱠᱮᱫᱟ ᱜᱤᱛᱤᱡ᱾ ᱟᱨᱮ ᱦᱟᱭ᱾ ᱟᱯᱮ ᱪᱤᱠᱟᱹ ᱟᱫᱚ ᱢᱤᱫᱴᱮᱡ ᱵᱟᱯᱮ ᱜᱤᱛᱤᱡ ᱟᱠᱟᱱᱟ? ᱦᱮᱸ? ᱪᱤᱠᱟ ᱵᱟᱞᱮ ᱜᱤᱛᱤᱡᱼᱟ? ᱟᱪᱪᱷᱟ, ᱪᱤᱠᱟ ᱵᱟᱞᱮ ᱜᱤᱛᱤᱡᱼᱟ? ᱚᱠᱟ ᱨᱮᱞᱮ ᱜᱤᱛᱤᱡᱼᱟ ᱛᱚᱵᱮ? ᱟᱫᱚ ᱞᱟᱹᱭ ᱢᱮ ᱟᱢ ᱜᱮ᱾ ᱤᱧ ᱦᱚᱸ ᱵᱮᱴᱟ ᱵᱮᱨᱮᱫ ᱤᱧᱟ᱾ ᱢᱟ, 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 ᱵᱮᱨᱮᱫ ᱠᱟᱜ ᱢᱮ᱾ ᱟᱨᱮ, ᱟᱨᱮ᱾ ᱠᱟᱞᱤᱧ ᱟᱥ ᱵᱟᱥᱟᱣᱱᱟ, ᱡᱚᱛᱚ ᱦᱚᱲ ᱢᱤᱫᱴᱮᱡ ᱵᱟᱯᱮ ᱜᱤᱛᱤᱡ ᱠᱟᱱ᱾ ᱟᱫᱚ ᱚᱱᱟ ᱫᱚ ᱚᱛ ᱠᱚᱨᱮ ᱵᱟᱯᱮ ᱜᱤᱛᱤᱡᱼᱟ? ᱢᱟ ᱵᱮᱴᱟ, ᱱᱚᱜᱼᱚᱭ ᱢᱟᱭᱟ᱾ ᱯᱟᱨᱠᱚᱢ ᱯᱟᱨᱟᱭᱟᱱᱤ ᱪᱮᱫ ᱞᱟᱹᱜᱤᱫ ᱢᱟᱭᱟ ᱟᱹᱜᱩ ᱠᱟᱫᱟ? ᱡᱩᱛᱟᱹᱧ ᱦᱟᱸᱜ, ᱡᱩᱛᱟᱹᱧ᱾ ᱯᱟᱨᱠᱚᱢ ᱦᱚᱸ ᱵᱟᱵᱮᱱ ᱡᱩᱛᱟ᱾ ᱱᱚᱜᱼᱚᱭ ᱟᱹᱜᱩ ᱠᱟᱫᱟ᱾ ᱚᱠᱟᱴᱟᱜ ᱛᱟᱞᱮᱢ ᱥᱟᱢᱵᱲᱟᱣᱟ, ᱯᱟᱨᱠᱚᱢᱤᱧ ᱡᱩᱛᱟ ᱥᱮ ᱦᱟᱹᱡᱨᱤ ᱠᱟᱹᱢᱤᱧ ᱪᱟᱞᱟᱜᱼᱟ? ᱢᱟ, ᱢᱟ ᱵᱮᱴᱟ, ᱟᱢ ᱜᱚᱜᱚ ᱵᱮᱨᱮᱫ ᱠᱟᱱ ᱢᱮ, ᱵᱮᱨᱮᱫ ᱠᱟᱱ ᱢᱮ, ᱵᱮᱨᱮᱫ ᱠᱟᱱ ᱢᱮ ᱟᱢ ᱜᱚᱜᱚ᱾ ᱢᱟ, ᱦᱮᱸ, ᱢᱟ᱾ ᱱᱚᱜᱼᱚ ᱱᱚᱝᱠᱟ ᱜᱤᱫᱽᱨᱟᱹ, ᱱᱚᱜᱼᱚ ᱱᱚᱝᱠᱟᱭ, ᱛᱤᱱᱟᱹᱜ ᱢᱚᱡᱽ ᱟᱞᱟᱝ ᱨᱮᱱ ᱜᱤᱫᱽᱨᱟᱹ ᱢᱟᱥᱮ, ᱛᱤᱱᱟᱹᱜ ᱡᱚᱛᱚᱱᱮᱫ ᱢᱮᱭᱟ᱾ ᱤᱧ ᱵᱟᱹᱧ ᱡᱚᱛᱚᱱᱮᱫ ᱢᱮ ᱨᱮᱦᱚᱸ ᱜᱤᱫᱽᱨᱟᱹᱭ ᱡᱚᱛᱚᱱᱮᱫ ᱢᱮᱭᱟ ᱢᱟᱥᱮ᱾ ᱟᱨᱮ ᱦᱟᱭ, ᱟᱹᱰᱤ ᱢᱚᱡᱽ ᱵᱮᱴᱟᱢ ᱡᱚᱛᱚᱱ ᱞᱮ ᱠᱟᱱᱟ, ᱟᱹᱰᱤ ᱢᱚᱡᱽ᱾ ᱮ ᱵᱟᱹᱵᱩ, ᱯᱟᱨᱠᱚᱢ ᱵᱚᱱ ᱡᱩᱛᱟ, ᱦᱮᱸ? ᱛᱤᱱᱟᱹᱜ ᱵᱩᱫᱽᱫᱷᱤ ᱢᱟᱥᱮ᱾ ᱯᱟᱨᱠᱚᱢ ᱵᱚᱱ ᱡᱩᱛᱟ, ᱵᱟᱠᱷᱟᱡ ᱟᱢ ᱜᱚᱜᱚ ᱛᱟᱹᱠᱤᱱ ᱫᱚ ᱱᱚᱝᱠᱟ ᱜᱮ ᱟᱯᱮ ᱫᱚ ᱢᱤᱫ ᱛᱮ ᱨᱮᱜᱮ ᱯᱮ ᱜᱤᱛᱤᱡᱼᱟ᱾ ᱦᱮᱸ? ᱯᱟᱨᱠᱚᱢ ᱡᱩᱛ ᱦᱩᱭᱩᱜ ᱜᱮᱭᱟ᱾ ᱱᱚᱣᱟ ᱯᱟᱨᱟᱭᱟᱱᱤ ᱱᱟᱦᱟᱜ ᱧᱩᱛ ᱧᱩᱛ ᱤᱧ ᱡᱩᱛ ᱫᱚ᱾ ᱫᱟᱜ ᱠᱚᱦᱚᱸ ᱛᱮᱛᱟᱝ ᱞᱮᱱ ᱠᱷᱟᱱ ᱪᱤᱞᱤ ᱮᱢᱟ? ᱮ ᱵᱟᱹᱵᱩ, ᱱᱚᱣᱟ ᱯᱟᱨᱠᱚᱢ ᱡᱩᱛ ᱨᱮ ᱦᱟᱱᱟ ᱩᱢᱩᱞ ᱥᱮᱫ ᱤᱫᱤ, ᱟᱹᱰᱤ ᱥᱤᱛᱩᱝ ᱠᱟᱱᱟ᱾ ᱟᱪᱪᱷᱟᱧ ᱡᱩᱛᱟ᱾ ᱱᱚᱜᱼᱚ ᱱᱚᱝᱠᱟ ᱯᱟᱨᱠᱚᱢ ᱵᱟᱝ ᱛᱟᱦᱮᱱ ᱠᱷᱟᱱ᱾ ᱪᱮᱫ ᱮᱢ ᱤᱭᱟᱹᱜᱼᱟ, ᱦᱟᱨᱟ ᱨᱮ? ᱱᱚᱣᱟ ᱟᱫᱚ ᱚᱱᱛᱮ ᱱᱚᱣᱟ ᱨᱮᱵᱮᱱ ᱜᱤᱛᱤᱡ ᱠᱟᱱ ᱟᱵᱮᱱ ᱦᱚᱸ, ᱟᱨ ᱜᱤᱫᱽᱨᱟᱹ ᱦᱚᱸ ᱱᱚᱣᱟ ᱨᱮᱵᱮᱱ ᱜᱤᱛᱤᱡ ᱠᱟᱜ ᱠᱤᱱᱟ, ᱪᱮᱫ ᱤᱧ ᱢᱮᱛᱟ ᱟᱵᱮᱱᱟ ᱢᱟᱥᱮ? ᱟᱫᱚ ᱟᱡ ᱦᱚᱯᱚᱱ ᱜᱚ ᱢᱟ ᱪᱟᱞᱟᱣ᱾ ᱟᱫᱚ ᱪᱮᱫᱟᱜ ᱟᱫᱚ ᱱᱚᱣᱟ ᱛᱮᱵᱮᱱ ᱜᱤᱛᱤᱡ ᱠᱟᱱᱟ ᱢᱟᱥᱮ? ᱟᱫᱚ ᱜᱤᱛᱤᱡ ᱵᱟᱠᱷᱟᱡ ᱞᱤᱧ ᱪᱤᱠᱟ, ᱚᱠᱟ ᱨᱮᱞᱤᱧ ᱜᱤᱛᱤᱡᱼᱟ? ᱩᱱᱤ ᱦᱚᱸ ᱢᱮᱱᱫᱟ ᱞᱟᱡ ᱦᱟᱹᱥᱩᱭᱤᱫᱤᱧ ᱠᱟᱱᱟ, ᱰᱟᱸᱰᱟ ᱦᱟᱹᱥᱩᱭᱤᱫᱤᱧᱟ᱾ ᱟᱨ ᱩᱱᱤ ᱦᱚᱸ ᱞᱟᱡ ᱦᱟᱹᱥᱩᱭᱤᱫᱤᱧᱟ, ᱰᱟᱸᱰᱟ ᱦᱟᱹᱥᱩᱭᱤᱫᱤᱧᱟ᱾ ᱚᱛ ᱨᱮ ᱜᱤᱛᱤᱡ ᱫᱚ ᱱᱤᱛᱚᱜ ᱟᱹᱭᱠᱟᱹᱜ ᱠᱟᱱᱟ᱾ ᱜᱚᱜᱚ ᱦᱚᱲ ᱫᱚ ᱱᱚᱝᱠᱟᱱ ᱜᱷᱟᱹᱲᱤᱡ ᱫᱚ ᱯᱟᱨᱠᱚᱢ ᱨᱮᱠᱚ ᱜᱤᱛᱤᱡᱼᱟ᱾ ᱦᱮᱸ? ᱟᱵᱮᱱ ᱫᱚᱵᱮᱱ ᱵᱚᱫᱷᱟ ᱜᱮᱭᱟ ᱥᱮ ᱵᱮᱱ ᱪᱮᱠᱟ ᱜᱮᱭᱟ? ᱯᱟᱨᱠᱚᱢ ᱫᱚ ᱛᱚᱯᱟᱜ ᱠᱟᱱᱟ ᱫᱚ ᱵᱟᱵᱮᱱ ᱧᱮᱞ ᱴᱷᱤᱠ ᱮᱫᱟ? ᱦᱮᱸ? ᱡᱩᱛ ᱵᱟᱝ ᱠᱟᱛᱮ ᱚᱠᱟ ᱥᱮᱫ ᱪᱚ ᱚᱠᱟ ᱪᱚ ᱠᱟᱹᱢᱤ ᱟᱫᱚ ᱵᱮᱱ ᱪᱟᱞᱟᱣᱮᱱ ᱠᱷᱟᱡ ᱦᱟᱱᱮ ᱥᱮᱛᱟᱜ ᱵᱮᱱ ᱪᱟᱞᱟᱜ ᱟᱹᱭᱩᱵ ᱩᱛᱟᱹᱨ ᱵᱮᱱ᱾ ᱟᱫᱚ ᱱᱚᱜᱼᱚᱭ ᱛᱷᱚᱨ ᱞᱤᱧ ᱡᱩᱛ ᱞᱮᱫ ᱜᱮᱭᱟ, ᱟᱫᱚ ᱜᱤᱫᱽᱨᱟᱹ ᱜᱮ ᱛᱷᱚᱨ ᱠᱚ ᱚᱱᱟ ᱞᱟᱦᱟ ᱩᱱᱤ ᱞᱟᱹᱴᱩ ᱵᱟᱹᱵᱩᱭ ᱦᱩᱭ ᱞᱮᱱᱟ, ᱩᱱᱨᱮ ᱵᱩᱨᱥᱤ ᱵᱩᱨᱥᱤ ᱛᱮ ᱛᱚᱯᱟᱜ ᱮᱱᱟ᱾ ᱟᱫᱚ ᱱᱤᱛᱤᱧ ᱵᱩᱡᱷᱟᱹᱣᱮᱫ ᱠᱟᱱ ᱜᱮᱭᱟ, ᱛᱷᱚᱲᱟ ᱜᱟᱱ ᱫᱤᱱ ᱢᱟ ᱢᱮᱱᱟᱜ ᱦᱟᱛᱟᱲ ᱜᱮᱭᱟ, ᱚᱱᱟᱛᱮ ᱱᱤᱛ ᱱᱚᱜᱼᱚᱭ᱾ ᱟᱪᱪᱷᱟ, ᱟᱵᱮᱱ ᱧᱟᱛᱭᱟ ᱮᱨᱟ ᱫᱚ ᱪᱮᱫᱟᱜ ᱟᱪᱪᱷᱟ ᱡᱷᱚᱜᱽᱲᱟᱜ ᱛᱮᱜᱮ ᱵᱮᱱ ᱛᱟᱦᱮᱱᱟ? ᱛᱤᱥ ᱟᱫᱚ ᱥᱩᱞᱩᱠ ᱫᱚᱵᱮᱱ ᱛᱟᱦᱮᱱᱟ? ᱪᱮᱫᱟᱜ ᱵᱟᱹᱞᱤᱧ ᱡᱷᱚᱜᱽᱲᱟᱜᱼᱟ? ᱧᱮᱞ ᱢᱮ᱾ ᱧᱮᱞ ᱢᱮ᱾ ᱦᱟᱯᱮ, ᱟᱹᱞᱤᱧ ᱵᱚᱭᱦᱟ ᱫᱚ ᱪᱤᱠᱟᱛᱮ ᱥᱩᱞᱩᱠ ᱜᱮᱞᱤᱧ ᱛᱟᱦᱮᱱᱟ? ᱟᱨ ᱟᱵᱮᱱ ᱧᱟᱛᱭᱟ ᱮᱨᱟ ᱪᱤᱠᱟᱛᱮ ᱵᱟᱵᱮᱱ ᱥᱩᱞᱩᱠᱚᱜᱼᱟ ᱢᱟᱥᱮ? ᱢᱤᱫ ᱨᱚᱠᱚᱢ ᱡᱷᱚᱜᱽᱲᱟ ᱟᱹᱞᱤᱧ ᱧᱟᱛᱭᱟ ᱮᱨᱟ ᱫᱚ ᱟᱵᱮᱱ ᱜᱮᱵᱮᱱ ᱡᱷᱚᱜᱽᱲᱟ ᱦᱚᱪᱚᱭᱮᱫ᱾ ᱪᱤᱠᱟᱛᱮ? ᱪᱤᱠᱟᱛᱮ ᱵᱟᱝ? ᱧᱮᱞ ᱢᱮ, ᱛᱷᱚᱲᱟ ᱫᱤᱱ ᱞᱟᱦᱟ ᱨᱮᱦᱚᱸ ᱚᱱᱟ ᱠᱤᱪᱨᱤᱡ ᱛᱟᱥᱮ ᱠᱷᱟᱹᱛᱤᱨ ᱛᱮᱵᱮᱱ ᱡᱷᱚᱜᱽᱲᱟᱭᱮᱱᱟ, ᱯᱟᱨᱠᱚᱢ ᱠᱷᱟᱹᱛᱤᱨ ᱛᱮᱵᱮᱱ ᱡᱷᱚᱜᱽᱲᱟᱭᱮᱱᱟ, ᱟᱨ ᱪᱮᱫ ᱠᱚᱪᱚ ᱡᱷᱚᱜᱽᱲᱟᱜ ᱛᱮᱜᱮ ᱵᱮᱱ ᱛᱟᱦᱮᱱᱟ᱾ ᱦᱟᱱᱟ ᱵᱟᱝ ᱡᱩᱛᱩᱜᱼᱟ, ᱱᱚᱣᱟ ᱵᱟᱝ ᱡᱩᱛᱩᱜᱼᱟ, ᱛᱷᱟᱹᱨᱤ ᱵᱟᱹᱴᱤ ᱜᱟᱥᱟᱣ ᱠᱷᱟᱹᱛᱤᱨ ᱵᱮᱱ ᱡᱷᱚᱜᱽᱲᱟᱜᱼᱟ, ᱫᱟᱠᱟᱭ ᱠᱷᱟᱹᱛᱤᱨ ᱵᱮᱱ ᱡᱷᱚᱜᱽᱲᱟᱜᱼᱟ᱾ ᱪᱮᱫ ᱟᱫᱚ ᱱᱚᱣᱟ ᱫᱚ ᱢᱟᱥᱮ? ᱞᱟᱹᱭ ᱢᱟᱹᱧ᱾ ᱪᱮᱫ ᱮᱢ ᱞᱟᱹᱭᱟᱹᱧᱟ? ᱪᱮᱫᱟᱜ ᱵᱟᱵᱮᱱ ᱡᱩᱛᱩᱜᱼᱟ? ᱟᱨ ᱫᱤᱥᱚᱢ ᱨᱮ ᱪᱮᱫᱟᱜ ᱵᱟᱹᱞᱤᱧ ᱡᱩᱛᱩᱜ ᱠᱟᱱᱟ? ᱞᱟᱹᱭ ᱢᱟᱞᱤᱧ᱾ ᱞᱟᱹᱭ ᱞᱟᱹᱭ ᱢᱟᱹᱧ᱾ ᱞᱟᱹᱭᱟᱹᱧ ᱢᱮ᱾ ᱫᱤᱥᱚᱢ ᱨᱮ ᱪᱤᱠᱟᱹᱛᱮ ᱧᱟᱛᱭᱟ ᱮᱨᱟ ᱫᱚ ᱢᱚᱡᱽ ᱠᱚ ᱛᱟᱦᱮᱱ ᱠᱟᱱᱟ? ᱟᱵᱮᱱ ᱫᱚ ᱪᱮᱫᱟᱜ ᱵᱟᱝ? ᱪᱤᱠᱟᱹᱛᱮ ᱢᱚᱡᱽ ᱠᱚ ᱛᱟᱦᱮᱱ ᱠᱟᱱᱟ, ᱚᱱᱟ ᱦᱚᱧ ᱞᱟᱹᱭ ᱟᱢᱟ᱾ ᱟᱨ ᱪᱤᱠᱟᱹᱛᱮ ᱢᱚᱡᱽ ᱵᱟᱹᱞᱤᱧ ᱛᱟᱦᱮᱱ ᱠᱟᱱᱟ, ᱚᱱᱟ ᱦᱚᱧ ᱞᱟᱹᱭ ᱟᱢᱟ᱾ ᱞᱟᱹᱭᱟᱹᱧ ᱢᱮᱥᱮ᱾ ᱟᱵᱮᱱ ᱫᱚ ᱵᱟᱨᱭᱟ ᱵᱟᱵᱟ ᱦᱚᱲ ᱢᱮᱱᱟᱜ ᱵᱮᱱᱟ᱾ ᱟᱫᱚ ᱵᱟᱨᱭᱟ ᱟᱹᱞᱤᱧ ᱮᱱᱛᱮ, ᱵᱟᱨᱭᱟ ᱵᱚᱭᱦᱟ ᱢᱮᱱᱟᱜ ᱞᱤᱧᱟ᱾ ᱟᱹᱞᱤᱧ ᱧᱟᱛᱭᱟ ᱮᱨᱟ ᱢᱮᱱᱟᱜ ᱞᱤᱧᱟ᱾ ᱧᱟᱛᱭᱟ ᱮᱨᱟ ᱵᱟᱨᱭᱟ ᱢᱮᱱᱟᱜ ᱞᱤᱧᱟ᱾ ᱟᱨ ᱢᱤᱫᱴᱟᱝ ᱯᱟᱨᱠᱚᱢ, ᱢᱤᱫᱴᱟᱝ ᱯᱟᱨᱠᱚᱢ ᱢᱮᱱᱟᱜᱼᱟ, ᱢᱤᱫᱴᱟᱝ᱾ ᱟᱫᱚ ᱚᱱᱟ ᱫᱚ ᱚᱠᱚᱭᱴᱟᱜ ᱞᱤᱧ ᱜᱤᱛᱤᱡᱼᱟ? ᱦᱮᱸ? ᱟᱨ ᱤᱭᱟᱹ ᱦᱚᱸ, ᱢᱟᱱᱮ ᱰᱟᱝ ᱦᱚᱸ ᱢᱤᱫᱴᱮᱡ, ᱠᱤᱪᱨᱤᱡ ᱯᱟᱹᱥᱤᱨ ᱰᱟᱝ, ᱚᱱᱟ ᱦᱚᱸ ᱢᱤᱫᱴᱮᱡ, ᱡᱟᱦᱟᱸᱴᱟᱜ ᱜᱮ ᱢᱤᱫᱴᱮᱡ᱾ ᱟᱫᱚ ᱡᱩᱛᱩᱜ ᱟᱹᱞᱤᱧ? ᱦᱮᱸ? ᱪᱮᱠᱟ ᱞᱤᱧ ᱡᱩᱛᱩᱜᱼᱟ? ᱱᱚᱣᱟ ᱫᱚ ᱴᱷᱤᱠ ᱜᱮ ᱢᱮᱱᱟᱜᱼᱟ᱾ ᱟᱨ ᱮᱴᱟᱜ ᱦᱚᱲ ᱜᱚᱜᱚ ᱦᱚᱲ ᱫᱚ ᱛᱤᱱᱟᱹᱜ ᱪᱚ ᱛᱤᱱᱟᱹᱜ ᱠᱚ ᱡᱩᱛ ᱠᱚᱣᱟ, ᱡᱩᱫᱟᱹ ᱡᱩᱫᱟᱹ, ᱟᱞᱟᱜᱽ ᱟᱞᱟᱜᱽ ᱯᱟᱞᱟᱱ ᱛᱟᱠᱚ, ᱫᱩᱲᱩᱵ ᱟᱜ ᱠᱩᱨᱥᱤ ᱛᱟᱠᱚ, ᱜᱟᱸᱰᱚ ᱢᱟᱹᱪᱤ ᱛᱟᱠᱚ, ᱡᱚᱛᱚᱣᱟᱜ ᱟᱞᱟᱜᱽ ᱟᱞᱟᱜᱽ᱾ ᱟᱸᱡᱚᱢ ᱢᱮ, ᱱᱚᱣᱟ ᱴᱷᱤᱠ ᱜᱮᱢ ᱢᱮᱱᱫᱟ᱾ ᱠᱤᱪᱨᱤᱡ ᱛᱟᱥᱮ ᱰᱟᱝ ᱥᱟᱹᱨᱤᱜᱮ ᱵᱟᱨᱭᱟ ᱛᱟᱦᱮᱱ ᱠᱷᱟᱡ ᱵᱟᱵᱮᱱ ᱡᱷᱚᱜᱽᱲᱟ ᱠᱚᱜᱼᱟ, ᱦᱟᱝ? ᱢᱤᱫᱴᱮᱡ ᱮᱱᱛᱮ ᱚᱱᱟ ᱠᱷᱟᱹᱛᱤᱨ ᱛᱮᱵᱮᱱ ᱡᱷᱚᱜᱽᱲᱟᱭᱮᱱᱟ᱾ ᱢᱤᱫᱴᱮᱡ ᱵᱮᱱ ᱛᱟᱥᱮᱭᱮᱫ ᱠᱟᱱᱛᱮ᱾ ᱯᱟᱨᱠᱚᱢ ᱦᱚᱸ ᱵᱚᱞᱮ ᱵᱟᱨᱭᱟ ᱛᱟᱦᱮᱱ ᱠᱷᱟᱡ ᱚᱦᱚᱵᱮᱱ ᱡᱷᱚᱜᱽᱲᱟ ᱠᱚᱜᱼᱟ᱾ ᱵᱟᱹᱞᱤᱧ ᱡᱷᱚᱜᱽᱲᱟ ᱠᱚᱜᱼᱟ᱾ ᱟᱫᱚ ᱢᱤᱫᱴᱮᱡ ᱮᱱ ᱛᱟᱵᱚᱱ ᱯᱟᱨᱠᱚᱢ᱾ ᱦᱮᱸ, ᱢᱤᱫᱴᱮᱡ ᱮᱱ᱾ ᱦᱮᱸ᱾ ᱚᱱᱟ ᱛᱮᱜᱮ ᱛᱚ ᱵᱟᱢ ᱧᱮᱞᱮᱫ ᱞᱮᱭᱟ ᱮᱸᱜᱟ ᱦᱚᱯᱚᱱ ᱪᱮᱫ ᱞᱮᱠᱟ ᱞᱮ ᱜᱤᱛᱤᱡ ᱟᱠᱟᱱ? ᱦᱮᱸ? ᱥᱟᱹᱨᱤᱜᱮ ᱟᱹᱞᱤᱧᱟᱜ ᱠᱩᱞᱟᱹᱣ ᱵᱟᱹᱱᱩᱜ ᱛᱮ ᱟᱵᱮᱱ ᱵᱮᱱ ᱡᱷᱚᱜᱽᱲᱟᱜ ᱠᱟᱱᱟ᱾ ᱚᱱᱟ ᱤᱭᱟᱹ ᱛᱮᱜᱮ ᱛᱷᱚᱨ ᱱᱮᱛᱟᱨ ᱫᱚ ᱵᱟᱯᱞᱟᱜ ᱠᱟᱱᱟ ᱠᱚ, ᱯᱟᱞᱟᱱ ᱠᱚ ᱠᱩᱞ ᱟᱠᱚ ᱠᱟᱱᱟ, ᱡᱚᱛᱚᱣᱟᱜ ᱚᱲᱟᱜ ᱠᱷᱚᱱ ᱠᱚ ᱠᱩᱞ ᱟᱠᱚ ᱠᱟᱱᱟ᱾ ᱟᱵᱮᱱ ᱫᱚ ᱪᱮᱫ ᱠᱚ ᱮᱢ ᱠᱟᱜ ᱵᱮᱱᱟ? ᱪᱮᱫ ᱠᱚ ᱮᱢ ᱠᱟᱜ ᱵᱮᱱᱟ? ᱠᱟᱹᱴᱤᱡ ᱧᱟᱛᱟᱱ ᱮᱨᱟ ᱦᱚᱸ ᱪᱮᱫ ᱠᱚ ᱮᱢ ᱠᱟᱫᱮᱭᱟ? ᱟᱢ ᱦᱚᱸ ᱪᱮᱫ ᱠᱚ ᱮᱢ ᱠᱟᱜ ᱢᱮᱭᱟ? ᱪᱮᱫ ᱠᱚ ᱤᱢᱟᱹᱧᱟ? ᱪᱮᱫ ᱞᱟᱹᱜᱤᱫ ᱠᱚ ᱤᱢᱟᱹᱧᱟ? ᱟᱢ ᱢᱮᱱᱟᱹᱧ, ᱟᱢ ᱢᱮᱱᱟᱢ? ᱤᱧ ᱢᱟ ᱢᱮᱱᱟᱹᱧ ᱜᱮ᱾ ᱪᱮᱫ ᱞᱟᱹᱜᱤᱫ ᱠᱚ ᱤᱢᱟᱹᱧᱟ? ᱪᱮᱫ ᱧᱟᱢ? ᱟᱢ ᱨᱮᱱ ᱦᱚᱲ ᱠᱟᱹᱱᱟᱹᱧ ᱟᱨ ᱩᱱᱠᱩ ᱠᱚ ᱤᱢᱟᱹᱧᱟ? ᱵᱟᱯᱞᱟ ᱨᱮ ᱪᱤᱠᱟᱹᱛᱮ ᱵᱟᱠᱚ ᱠᱩᱞᱟᱜ ᱢᱮᱭᱟ? ᱵᱟᱠᱚ ᱠᱩᱞᱟᱹᱧᱟ ᱪᱮᱫᱟᱜ? ᱟᱢ ᱨᱮᱱ ᱦᱚᱲᱤᱧ ᱦᱩᱭᱱᱟ᱾ ᱦᱮᱸ? ᱟᱨ ᱛᱚᱵᱮ ᱩᱱᱟᱹᱜ ᱠᱚ ᱠᱩᱞ ᱟᱠᱚ ᱠᱟᱱᱟ, ᱱᱮᱛᱟᱨ ᱯᱟᱞᱟᱱ ᱠᱚ ᱠᱩᱞ ᱟᱠᱚ ᱠᱟᱱᱟ, ᱡᱚᱛᱚᱣᱟᱜ ᱠᱚ ᱠᱩᱞ ᱟᱠᱚ ᱠᱟᱱᱟ᱾ ᱟᱵᱮᱱ ᱵᱟᱠᱚ ᱠᱩᱞ ᱠᱟᱜ ᱵᱮᱱᱟ, ᱵᱟᱱᱟᱨ ᱧᱟᱛᱭᱟ, ᱚᱱᱟ ᱨᱮᱜᱮ ᱛᱷᱚᱨ ᱵᱷᱩᱜᱟᱹᱜ ᱯᱟᱨᱠᱚᱢ ᱨᱮᱞᱤᱧ ᱜᱤᱛᱤᱡ ᱦᱚᱪᱚᱭᱮᱫ ᱵᱮᱱᱟ, ᱢᱤᱫᱴᱟᱝ ᱛᱟᱨ ᱨᱮᱞᱤᱧ ᱛᱟᱥᱮ ᱦᱚᱪᱚᱭᱮᱫ ᱵᱮᱱᱟ᱾ ᱟᱹᱰᱤ ᱦᱤᱥᱟᱹᱵ ᱮᱢ ᱞᱟᱹᱭᱮᱫ ᱠᱟᱱᱟ᱾ ᱪᱮᱫᱟᱜ ᱵᱟᱠᱚ ᱠᱩᱞᱟᱜ ᱞᱤᱧᱟ? ᱚᱱᱟ ᱠᱟᱨᱚᱱ ᱢᱮᱱᱟᱜᱼᱟ᱾ ᱠᱟᱨᱚᱱ ᱢᱮᱱᱟᱜᱼᱟ᱾ ᱪᱮᱫ ᱠᱟᱨᱚᱱ ᱢᱮᱱᱟᱜᱼᱟ? ᱴᱤᱵᱷᱤ ᱠᱟᱨᱚᱱ ᱢᱮᱱᱟᱜᱼᱟ ᱥᱮ ᱞᱟᱡ ᱦᱟᱹᱥᱩ ᱠᱟᱨᱚᱱ? ᱮᱠᱫᱚᱢ ᱟᱢᱟᱜ ᱠᱟᱨᱚᱱ ᱢᱮᱱᱟᱜᱼᱟ᱾ ᱤᱧᱟᱹᱜ ᱠᱟᱨᱚᱱ? ᱟᱵᱮᱱᱟᱜ ᱠᱟᱨᱚᱱ ᱢᱮᱱᱟᱜᱼᱟ᱾ ᱚ, ᱚᱱᱮᱧ ᱟᱺᱜᱤᱨ ᱟᱹᱜᱩ ᱠᱮᱫ ᱢᱮᱛᱮ ᱵᱚᱞᱮ ᱠᱚ ᱩᱥᱟᱹᱫ ᱱᱟᱠᱚ᱾ ᱚᱱᱟ ᱫᱚᱠᱚ ᱵᱟᱠᱷᱟᱡ ᱫᱚ ᱚᱱᱮ ᱪᱟᱹᱣᱰᱟᱹᱞ ᱪᱚᱠ ᱛᱮᱢ ᱟᱹᱜᱩ ᱟᱠᱟᱫᱤᱧ᱾ ᱚ᱾ ᱚᱱᱟ ᱛᱮᱜᱮ᱾ ᱚ᱾ ᱚᱱᱟ ᱛᱮᱜᱮ ᱵᱟᱠᱚ ᱠᱩᱞᱟᱜ ᱢᱮᱭᱟ? ᱦᱮᱸ᱾ ᱢᱚᱡᱽ ᱛᱮᱧ ᱵᱟᱯᱞᱟ ᱟᱹᱜᱩ ᱞᱮᱢ ᱠᱷᱟᱡ ᱫᱚᱠᱚ ᱠᱩᱞᱟᱢ ᱠᱮᱭᱟ᱾ ᱦᱮᱸ᱾ ᱛᱚᱵᱮ ᱤᱧᱟᱹᱜ ᱵᱷᱩᱞ ᱜᱮ᱾ ᱟᱞᱚᱯᱮ ᱟᱺᱜᱤᱨ ᱟᱹᱜᱩ ᱵᱟᱲᱟ ᱠᱚᱣᱟ ᱭᱟ ᱠᱩᱲᱤ ᱠᱚ, ᱱᱚᱜᱼᱚᱭ ᱱᱚᱝᱠᱟ ᱞᱮᱠᱷᱟᱡ ᱪᱮᱫ ᱦᱚᱸ ᱵᱟᱠᱚ ᱮᱢᱟ ᱠᱚᱣᱟ, ᱵᱷᱩᱜᱟᱹᱜ ᱯᱟᱨᱠᱚᱢ ᱨᱮᱜᱮ ᱵᱚᱱ ᱜᱤᱛᱤᱡ ᱦᱚᱪᱚ ᱠᱚᱣᱟ᱾ ᱮᱴᱟᱜ ᱠᱩᱲᱤᱢ ᱟᱺᱜᱤᱨ ᱟᱹᱜᱩᱭᱮᱭᱟ, ᱤᱫᱤ ᱨᱮᱭᱟᱜ ᱠᱚ ᱜᱚᱜᱚ ᱵᱟᱵᱟ ᱪᱮᱫ ᱦᱚᱸ ᱵᱟᱠᱚ ᱮᱢᱚᱜᱼᱟ᱾ ᱧᱮᱞ ᱢᱮ, ᱠᱟᱨᱚᱱᱮ ᱞᱟᱹᱭ ᱠᱮᱫᱟ, ᱠᱟᱨᱚᱱ᱾ ᱪᱮᱫᱟᱜ ᱠᱚ ᱮᱢᱟᱢᱟ? ᱡᱟᱦᱟᱸ ᱞᱮᱠᱟ ᱛᱮᱠᱚ ᱵᱟᱯᱞᱟ ᱥᱟᱶ ᱟᱠᱟᱫ ᱞᱟᱝᱟ, ᱦᱮᱸ? ᱜᱤᱫᱽᱨᱟᱹ᱾ ᱱᱤᱛ ᱫᱚ ᱢᱟ, ᱟᱢ ᱜᱮ ᱡᱚᱛᱚᱣᱟᱜ ᱯᱩᱨᱟᱹᱣ ᱢᱮ᱾ ᱦᱮᱸ? ᱱᱤᱛᱚᱜ ᱪᱟᱜ ᱮᱢ ᱨᱚᱲ ᱫᱟ? ᱟᱞᱚᱢ ᱨᱚᱲᱟ᱾ ᱟᱪᱪᱷᱟ, ᱵᱟᱹᱧ ᱨᱚᱲᱟ᱾ ᱟᱺᱜᱤᱨ ᱟᱹᱜᱩ ᱠᱷᱟᱹᱛᱤᱨ ᱛᱮ ᱡᱟᱦᱟᱸ ᱞᱮᱠᱟ ᱛᱮᱠᱚ ᱵᱟᱯᱞᱟ ᱥᱟᱶ ᱟᱠᱟᱫ ᱞᱤᱧᱟ, ᱪᱮᱫ ᱦᱚᱸ ᱵᱟᱠᱚ ᱮᱢ ᱞᱮᱱᱟ᱾ ᱚᱲᱟᱜ ᱨᱮ ᱡᱟᱜᱮ ᱢᱮᱱᱟᱜᱼᱟ, ᱚᱱᱟ ᱠᱷᱟᱹᱛᱤᱨ ᱛᱮ ᱧᱟᱛᱭᱟ ᱮᱨᱟ ᱠᱤᱱ ᱡᱷᱚᱜᱽᱲᱟᱜ ᱠᱟᱱᱟ᱾ ᱱᱚᱣᱟ ᱫᱚ ᱮᱠᱫᱚᱢ ᱥᱟᱹᱨᱤ ᱫᱚ ᱥᱟᱹᱨᱤ ᱠᱟᱱᱟ, ᱮᱠᱫᱚᱢ ᱨᱟᱭᱤᱴ ᱠᱟᱛᱷᱟ ᱠᱟᱱᱟ᱾ ᱮᱠᱫᱚᱢ ᱤᱧ ᱯᱟᱹᱛᱭᱟᱹᱣ ᱮᱱᱟ, ᱠᱟᱨᱚᱱ ᱠᱟᱱ ᱜᱮᱭᱟ᱾ ᱯᱟᱹᱛᱭᱟᱹᱣ ᱮᱱᱟᱢ? ᱯᱟᱹᱛᱭᱟᱹᱣ ᱮᱱᱟᱹᱧ᱾ ᱠᱚᱲᱟ ᱠᱚ, ᱪᱮᱫᱟᱜ? ᱠᱚᱲᱟ ᱠᱚ ᱠᱩᱲᱤ ᱟᱞᱚᱯᱮ ᱟᱺᱜᱤᱨ ᱟᱹᱜᱩ ᱠᱚᱣᱟ ᱵᱟᱭ ᱵᱟᱹᱵᱩ᱾ ᱮᱢᱟᱢ ᱨᱮᱦᱚᱸ ᱦᱟᱱᱦᱟᱨ ᱦᱚᱧᱦᱟᱨ ᱪᱤᱠᱟ ᱠᱮᱫᱮᱭᱟᱢ? ᱪᱤᱠᱟ ᱠᱮᱫᱮᱭᱟ? ᱛᱚᱵᱮ ᱠᱚᱭ ᱫᱟᱲᱮᱣᱟᱭᱟᱢ? ᱵᱟᱹᱧ ᱠᱚᱭ ᱫᱟᱲᱮᱭᱟᱜᱼᱟ᱾ ᱟᱫᱚ ᱟᱢ ᱦᱤᱨᱤ ᱠᱤᱱ ᱦᱤᱡᱩᱜᱼᱟ, ᱦᱟᱺᱰᱤ ᱵᱟᱹᱧ ᱮᱢᱟᱣ ᱠᱤᱱ, ᱚᱱᱟ ᱨᱤᱧ ᱦᱟᱞᱟᱭ᱾ ᱚᱱᱟ ᱫᱚ ᱵᱟᱝ ᱦᱩᱭᱩᱜᱼᱟ, ᱚᱱᱟ ᱫᱚ ᱵᱟᱢ ᱫᱟᱲᱮᱭᱟᱜᱼᱟ ᱟᱢ ᱜᱮ᱾ ᱪᱤᱠᱟᱛᱮ ᱵᱟᱹᱧ ᱫᱟᱲᱮᱭᱟᱜᱼᱟ? ᱪᱤᱠᱟᱛᱮ ᱵᱟᱝ? ᱯᱮᱲᱟᱭ ᱦᱤᱡᱩᱜ ᱟᱭ ᱟᱢ ᱴᱷᱮᱱ᱾ ᱦᱮᱸ᱾ ᱟᱨ ᱵᱟᱢ ᱮᱢᱟᱭᱟ, ᱞᱟᱡᱟᱜ ᱟᱢ ᱥᱮ ᱵᱟᱢ ᱞᱟᱡᱟᱜᱼᱟ? ᱩᱱ ᱡᱚᱠᱷᱚᱱ ᱤᱧ ᱵᱟᱹᱧ ᱛᱟᱦᱮᱱᱟ, ᱠᱟᱹᱢᱤᱧ ᱪᱟᱞᱟᱣ ᱠᱚᱜᱼᱟ, ᱟᱢ ᱜᱮ ᱛᱟᱨᱮᱢ ᱛᱟᱦᱮᱱᱟ᱾ ᱚᱱᱟ ᱠᱟᱛᱷᱟ ᱵᱟᱝ ᱦᱩᱭᱩᱜᱼᱟ ᱛᱤᱥ ᱦᱚᱸ᱾ ᱡᱚᱛᱚ ᱛᱮᱢ ᱵᱷᱟᱜᱟᱣ ᱤᱫᱤᱧ᱾ ᱛᱤᱥ ᱦᱚᱸ ᱵᱟᱝ ᱦᱩᱭᱩᱜᱼᱟ᱾ ᱞᱟᱹᱭᱟᱫ ᱢᱤᱭᱟᱹᱧ᱾ ᱞᱟᱹᱭ ᱫᱤᱧᱟᱢ? ᱦᱮᱸ᱾ ᱤᱧ ᱦᱚᱸ ᱛᱚᱵᱮᱧ ᱞᱟᱹᱭ ᱠᱚᱣᱟ, ᱠᱚᱲᱟ ᱠᱚ, ᱠᱩᱲᱤ ᱟᱞᱚᱯᱮ ᱟᱺᱜᱤᱨ ᱟᱹᱜᱩ ᱠᱚᱣᱟ ᱵᱟᱹᱵᱩ, ᱟᱨ ᱵᱟᱝᱠᱷᱟᱱ ᱱᱚᱜᱼᱚ ᱱᱚᱝᱠᱟ ᱜᱮ ᱤᱧ ᱞᱮᱠᱟ ᱪᱮᱫ ᱦᱚᱸ ᱵᱟᱯᱮ ᱧᱟᱢᱟ, ᱪᱮᱫ ᱦᱚᱸ ᱵᱟᱠᱚ ᱮᱢᱟᱫ ᱞᱤᱧᱟ᱾ ᱢᱤᱫᱴᱮᱡ ᱜᱮ ᱛᱟᱞᱮᱭᱟ ᱯᱟᱨᱠᱚᱢ ᱧᱟᱛᱭᱟ ᱮᱨᱟ, ᱚᱱᱟ ᱠᱷᱟᱹᱛᱤᱨ ᱛᱮᱠᱤᱱ ᱡᱷᱚᱜᱽᱲᱟᱜ ᱠᱟᱱᱟ, ᱚᱱᱟ ᱨᱮᱜᱮ ᱜᱤᱫᱟᱹᱨ ᱯᱤᱫᱟᱹᱨ ᱥᱟᱱᱟᱢ ᱠᱚ ᱜᱤᱛᱤᱡ ᱮᱱᱟ, ᱪᱤᱠᱟᱹᱭᱟᱢ ᱮᱱᱛᱮ? ᱟᱨ ᱠᱤᱪᱨᱤᱡ ᱛᱟᱥᱮ ᱰᱟᱝ ᱦᱚᱸ ᱢᱤᱫᱴᱮᱡ ᱜᱮ ᱛᱟᱞᱮᱭᱟ, ᱡᱷᱚᱜᱽᱲᱟᱜ ᱛᱮᱜᱮ ᱞᱮ ᱛᱟᱦᱮᱱ ᱠᱟᱱᱟ᱾ ᱟᱨ ᱚᱱᱮ ᱠᱟᱨᱚᱱ ᱢᱟᱭ ᱞᱟᱹᱭ ᱠᱮᱫ, ᱟᱺᱜᱤᱨ ᱟᱹᱜᱩ ᱠᱟᱫᱮᱭᱟᱹᱧ, ᱚᱱᱟᱛᱮ ᱜᱚᱜᱚ ᱵᱟᱵᱟ ᱠᱚ ᱮᱫᱽᱨᱮᱭᱮᱱᱟ ᱠᱟᱛᱷᱟᱭ, ᱚᱱᱟᱛᱮ ᱪᱮᱫ ᱦᱚᱸ ᱵᱟᱠᱚ ᱮᱢᱟᱣᱟᱫ ᱞᱤᱧᱟ᱾ ᱟᱨ ᱢᱚᱡᱽ ᱛᱮᱧ ᱵᱟᱯᱞᱟ ᱟᱹᱜᱩ ᱞᱮᱠᱷᱟᱡ ᱨᱟᱹᱦᱤ ᱪᱟᱹᱣᱰᱟᱹᱞ ᱛᱮ ᱮᱠᱫᱚᱢ ᱯᱟᱥᱮᱡ ᱛᱤᱱᱟᱹᱜ ᱪᱚ ᱯᱟᱞᱟᱠ ᱯᱟᱨᱠᱚᱢ ᱠᱚᱠᱚ ᱠᱩᱞ ᱠᱮᱭᱟ᱾ ᱚᱱᱮ ᱟᱫᱚᱧ ᱜᱟᱹᱞᱛᱤ ᱠᱮᱫ᱾ ᱦᱮᱸ ᱢᱟ ᱴᱷᱤᱠ ᱜᱮᱭᱟ, ᱡᱟᱦᱟᱱᱟᱜ ᱵᱟᱠᱚ ᱮᱢ ᱠᱟᱣᱫᱤᱧ ᱨᱮᱦᱚᱸ ᱪᱮ ᱟᱢ ᱛᱷᱚᱨ ᱠᱚ ᱮᱢ ᱠᱟᱣᱫᱤᱧ ᱜᱮᱭᱟ, ᱱᱚᱜᱼᱚ ᱱᱩᱱᱟᱹᱜ ᱢᱚᱡᱽ ᱠᱚ ᱮᱢ ᱠᱟᱣᱫᱤᱧᱟ᱾